ᱥᱟᱱᱟᱢ ᱠᱚ ᱡᱚᱦᱟᱨ ᱜᱮ᱾ ᱟᱨᱦᱚᱸ ᱢᱤᱫᱴᱤᱡ ᱱᱟᱣᱟ ᱵᱞᱚᱜ ᱨᱮ ᱛᱮᱦᱮᱧ ᱟᱯᱮ ᱠᱚ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱛᱮ ᱱᱟᱣᱟ ᱴᱚᱯᱤᱠ, ᱱᱟᱣᱟ ᱰᱤᱥᱠᱟᱥᱚᱱ ᱞᱟᱹᱜᱤᱫ ᱛᱮᱦᱮᱧ ᱟᱯᱮ ᱠᱚ ᱟᱵᱚᱱ ᱟᱹᱫᱤᱢ ᱡᱟᱹᱛᱤ ᱠᱚ ᱛᱮᱦᱮᱧ ᱵᱟᱫᱽᱫᱷᱚ ᱵᱚᱱᱟᱹᱧ᱾ ᱤᱧᱟᱹᱜ ᱨᱚᱲ ᱛᱮ ᱛᱮᱦᱮᱧ ᱱᱟᱜ ᱯᱟᱞᱮ ᱵᱚᱱ ᱵᱟᱫᱽᱫᱷᱚᱜ ᱜᱮᱭᱟ ᱵᱚᱱ᱾ ᱟᱨ ᱵᱟᱫᱽᱫᱷᱚᱜ ᱜᱮᱭᱟ ᱵᱚᱱ ᱱᱚᱣᱟ ᱠᱷᱟᱹᱛᱤᱨ ᱛᱮ ᱱᱤᱛᱚᱜ ᱡᱟᱦᱟᱸ ᱥᱤᱵᱚᱨᱟᱛᱨᱤ ᱯᱟᱨᱚᱢᱮᱱᱟ, ᱛᱮᱦᱮᱧ ᱱᱟᱥᱮᱱᱟᱜ ᱜᱮ ᱱᱚᱣᱟ ᱨᱮ ᱞᱚᱞᱚ ᱞᱚᱞᱚ ᱢᱮᱱᱟᱜ ᱟᱠᱟᱫ ᱜᱮᱭᱟ, ᱥᱤᱵᱚᱨᱟᱛᱨᱤ ᱯᱟᱨᱚᱢ ᱟᱠᱟᱱ ᱜᱮᱭᱟ, ᱟᱹᱰᱤ ᱫᱚ ᱵᱟᱭ ᱵᱟᱥᱠᱮ ᱜᱚᱫ ᱟᱠᱟᱱᱟ᱾ ᱚᱸᱰᱮ ᱡᱟᱦᱟᱸ ᱥᱤᱵᱚᱨᱟᱛᱨᱤ ᱨᱮ ᱛᱮᱦᱮᱧ ᱟᱵᱚ ᱟᱹᱫᱤᱢ ᱡᱟᱹᱛᱤ ᱠᱚ, ᱟᱵᱚᱨᱮᱱ ᱦᱚᱲ ᱠᱚ ᱛᱮᱦᱮᱧ ᱡᱟᱦᱟᱸ ᱪᱷᱟᱹᱛᱤᱠ ᱠᱚ ᱵᱚᱸᱜᱟ ᱵᱩᱨᱩ ᱛᱷᱟᱱ ᱛᱮᱠᱚ ᱥᱮᱱᱚᱜ ᱠᱟᱱᱟ, ᱪᱷᱟᱹᱛᱤᱠᱟᱜ ᱨᱟᱭᱨᱤᱛ ᱟᱹᱨᱤᱪᱟᱹᱞᱤ ᱡᱟᱦᱟᱸ ᱵᱚᱱ ᱟᱯᱱᱟᱨᱮᱜᱼᱟ, ᱚᱱᱟ ᱠᱚ ᱤᱫᱤ ᱞᱟᱹᱜᱤᱫ ᱛᱮᱜᱮ ᱛᱮᱦᱮᱧ ᱤᱧᱟᱹᱜ ᱱᱚᱣᱟ ᱴᱚᱯᱤᱠ ᱫᱚ᱾ ᱤᱧᱟᱹᱜ ᱩᱭᱦᱟᱹᱨ ᱛᱮᱫᱚ, ᱤᱧᱟᱹᱜ ᱢᱮᱱ ᱫᱚ, ᱟᱢᱟᱜ ᱥᱚᱢᱟᱡᱽ, ᱟᱢᱟᱜ ᱨᱟᱭᱨᱤᱛ ᱡᱩᱫᱤᱢ ᱟᱯᱱᱟᱨ ᱫᱟᱲᱮᱭᱟᱜ ᱠᱟᱱ ᱜᱮᱭᱟ, ᱟᱢᱟᱜ ᱥᱚᱢᱟᱡᱽ, ᱟᱢᱟᱜ ᱨᱟᱭᱨᱤᱛ ᱡᱩᱫᱤ ᱱᱟᱯᱟᱭ ᱜᱮᱭᱟ, ᱮᱱᱠᱷᱟᱱ ᱛᱮᱦᱮᱧ ᱟᱢᱟᱜ ᱫᱷᱚᱨᱚᱢ ᱪᱮᱫᱟᱜ ᱵᱟᱢ ᱟᱯᱱᱟᱨ ᱫᱟᱲᱮᱭᱟᱜ ᱠᱟᱱᱟ? ᱟᱢᱟᱜ ᱫᱷᱚᱨᱚᱢ ᱪᱮᱫ ᱞᱤᱪᱟᱹᱲ ᱜᱮᱭᱟ? ᱥᱟᱶᱛᱮ ᱱᱚᱰᱮ ᱱᱚᱝᱠᱟ ᱦᱚᱸ ᱵᱩᱡᱷᱟᱹᱣ ᱜᱚᱫᱚᱜᱼᱟ, ᱡᱩᱫᱤ ᱮᱴᱟᱜ ᱥᱚᱢᱟᱡᱽ, ᱮᱴᱟᱜ ᱨᱟᱭᱨᱤᱛ ᱡᱩᱫᱤ ᱨᱮᱱᱟᱜ ᱫᱷᱚᱨᱚᱢ, ᱟᱠᱚᱣᱟᱜ ᱨᱟᱭ ᱟᱹᱨᱤᱪᱟᱹᱞᱤ ᱡᱩᱫᱤ ᱵᱚᱱ ᱯᱟᱸᱡᱟᱭᱟ, ᱱᱚᱝᱠᱟ ᱦᱚᱸ ᱵᱩᱡᱷᱟᱹᱣ ᱜᱚᱫᱚᱜᱼᱟ ᱡᱮ ᱟᱵᱚᱨᱮᱱ ᱡᱟᱦᱮᱨ ᱟᱭᱳ, ᱢᱟᱨᱟᱝ ᱵᱩᱨᱩ, ᱱᱩᱠᱤᱱ ᱴᱷᱮᱱ ᱫᱚ ᱫᱟᱲᱮ ᱫᱚ ᱯᱟᱞᱮ ᱵᱟᱹᱱᱩᱜ ᱟᱹᱱᱤᱡ᱾ ᱪᱮ ᱱᱩᱠᱤᱱᱟᱜ ᱩᱱᱟᱹᱜ ᱫᱟᱲᱮ ᱵᱟᱹᱱᱩᱜ ᱛᱮ ᱛᱮᱦᱮᱧ ᱟᱵᱚ ᱩᱱᱠᱩ ᱴᱷᱮᱱ ᱵᱚᱱ ᱥᱮᱱᱚᱜ ᱠᱟᱱᱟ? ᱱᱚᱣᱟ ᱟᱹᱰᱤ ᱢᱟᱨᱟᱝ ᱠᱚᱥᱪᱮᱱ ᱦᱤᱡᱩᱜ ᱞᱟᱹᱠᱛᱤᱭᱟᱱᱟ᱾ ᱟᱵᱚ ᱡᱚᱛᱚ ᱦᱚᱲ ᱩᱭᱦᱟᱹᱨ ᱞᱟᱹᱠᱛᱤᱭᱟᱱᱟ᱾ ᱟᱹᱛᱩ ᱫᱤᱥᱚᱢ ᱠᱷᱚᱱᱟᱜ ᱮᱦᱚᱵ ᱠᱟᱛᱮ ᱛᱮᱦᱮᱧ ᱵᱟᱡᱟᱨ ᱵᱤᱞᱟᱹᱛ ᱨᱮ, ᱫᱤᱥᱚᱢ ᱨᱮᱦᱚᱸ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ ᱟᱵᱚ ᱟᱹᱫᱤᱢ ᱡᱟᱹᱛᱤ ᱠᱚ, ᱟᱵᱚ ᱥᱟᱱᱛᱟᱲ ᱦᱚᱯᱚᱱ ᱠᱚ, ᱡᱚᱛᱚ ᱱᱚᱣᱟ ᱡᱤᱱᱤᱥ ᱦᱚᱸ ᱟᱹᱰᱤ ᱥᱚᱠᱛᱚ ᱩᱭᱦᱟᱹᱨ ᱞᱟᱹᱠᱛᱤᱭᱟᱱᱟ᱾ ᱟᱵᱚ ᱛᱮᱦᱮᱧ ᱪᱮᱫ ᱞᱮᱠᱟᱨᱮ ᱮᱴᱟᱜ ᱥᱚᱵᱷᱭᱚᱛᱟ, ᱮᱴᱟᱜ ᱨᱟᱭᱨᱤᱛ, ᱮᱴᱟᱜ ᱟᱹᱨᱤ, ᱮᱴᱟᱜ ᱦᱚᱲᱟᱜ ᱟᱹᱨᱤᱪᱟᱹᱞᱤ ᱛᱮᱦᱮᱧ ᱟᱵᱚ ᱵᱚᱱ ᱟᱯᱱᱟᱨᱮᱜᱼᱟ? ᱪᱷᱟᱹᱛᱤᱠ ᱥᱟᱞᱟᱜ ᱟᱱᱟᱱᱤᱭᱟᱹ ᱪᱮᱫ ᱞᱮᱠᱟᱨᱮ ᱦᱩᱭᱩᱜ ᱠᱟᱱᱟ ᱛᱮᱦᱮᱧ? ᱱᱚᱣᱟ ᱠᱚ ᱟᱹᱰᱤ ᱜᱟᱱ ᱜᱮ ᱩᱭᱦᱟᱹᱨ ᱯᱟᱲᱟᱣ ᱟᱵᱚᱱᱟ᱾ ᱟᱹᱰᱤ ᱥᱚᱠᱛᱚ ᱵᱚᱱ ᱩᱭᱦᱟᱹᱨ ᱞᱮ ᱮᱱᱟᱝ ᱟᱵᱚ ᱥᱚᱢᱟᱡᱽ ᱫᱚ ᱵᱟᱧᱪᱟᱣ ᱠᱮᱭᱟ᱾ ᱵᱟᱝᱠᱷᱟᱱ ᱟᱵᱚ ᱥᱚᱢᱟᱡᱽ ᱫᱚ ᱛᱮᱦᱮᱧ ᱵᱟᱱ ᱜᱟᱰᱟ ᱫᱟᱜ ᱨᱮ ᱵᱚᱦᱮᱞ ᱪᱟᱞᱟᱜ ᱠᱟᱱ ᱞᱮᱠᱟ, ᱢᱟᱱᱮ ᱚᱜᱚᱢ ᱫᱚᱨᱭᱟ ᱛᱮ ᱛᱮᱦᱮᱧ ᱞᱮᱜᱮᱢ ᱞᱮᱜᱮᱢ ᱜᱮ ᱞᱤᱸᱡᱤ ᱪᱟᱞᱟᱜ ᱠᱟᱱᱟ ᱛᱟᱵᱚ᱾ ᱟᱨ ᱚᱱᱟ ᱢᱟᱲᱟᱝ ᱵᱷᱤᱰᱤᱭᱳ ᱨᱤᱧ ᱢᱮᱱ ᱟᱠᱟᱫ ᱜᱤᱭᱟᱹᱧ, ᱟᱵᱚ ᱥᱚᱢᱟᱡᱽ ᱵᱟᱧᱪᱟᱣ ᱫᱚ ᱟᱹᱰᱤ ᱜᱮ ᱢᱩᱥᱠᱤᱞᱟ᱾ ᱵᱟᱧᱪᱟᱣ ᱛᱟᱦᱮᱱ ᱦᱚᱸ ᱤᱫᱩ ᱪᱚᱝ ᱜᱮ ᱛᱟᱦᱮᱱᱟ ᱪᱮ ᱵᱟᱝᱟ, ᱚᱱᱠᱟ ᱦᱚᱸ ᱩᱭᱦᱟᱹᱨ ᱜᱚᱫᱚᱜᱼᱟ᱾ ᱟᱨ ᱱᱚᱣᱟ ᱨᱮᱱᱟᱜ ᱠᱟᱨᱚᱱ ᱦᱩᱭᱩᱜ ᱠᱟᱱᱟ ᱛᱟᱵᱚ, ᱮᱴᱟᱜ ᱡᱟᱹᱛᱤ ᱨᱤᱱ, ᱮᱴᱟᱜ ᱫᱷᱚᱨᱚᱢ ᱨᱤᱱ ᱵᱚᱸᱜᱟ ᱵᱩᱨᱩ ᱡᱟᱦᱟᱸ ᱞᱮᱠᱟᱢ ᱫᱮᱵᱟ ᱥᱮᱵᱟᱭᱮᱫ ᱠᱚᱣᱟ, ᱡᱟᱦᱟᱸ ᱞᱮᱠᱟᱢ ᱟᱯᱱᱟᱨᱮᱫ ᱠᱚᱣᱟ, ᱢᱮᱱᱠᱷᱟᱱ ᱟᱢᱟᱜ ᱫᱷᱚᱨᱚᱢ, ᱟᱢᱟᱜ ᱨᱟᱭᱨᱤᱛ, ᱟᱢᱨᱮᱱ ᱵᱚᱸᱜᱟ ᱵᱩᱨᱩ ᱫᱚ ᱚᱱᱠᱟ ᱫᱚ ᱵᱟᱢ ᱟᱯᱱᱟᱨᱮᱫ ᱠᱚᱣᱟ, ᱵᱟᱢ ᱫᱩᱞᱟᱹᱲ ᱛᱟᱢ ᱵᱟᱹᱱᱩᱜ ᱟᱹᱱᱤᱡ᱾ ᱚᱱᱟ ᱫᱚ ᱴᱷᱟᱹᱣᱠᱟᱹ ᱜᱮᱭᱟ, ᱟᱹᱰᱤ ᱴᱷᱟᱹᱣᱠᱟᱹ ᱠᱮᱴᱮᱡ ᱠᱟᱛᱮᱧ ᱢᱮᱱᱟᱹᱧ, ᱚᱱᱟ ᱫᱚ ᱟᱢᱟᱜ ᱱᱤᱡᱮᱨ ᱵᱚᱸᱜᱟ ᱵᱩᱨᱩ ᱴᱷᱮᱱ ᱫᱚ ᱛᱟᱢ ᱫᱩᱞᱟᱹᱲ ᱫᱚ ᱵᱟᱹᱱᱩᱜ ᱟᱹᱱᱤᱡ, ᱵᱤᱥᱣᱟᱥ ᱛᱟᱢ ᱵᱟᱹᱱᱩᱜ ᱟᱹᱱᱤᱡ᱾ ᱵᱤᱥᱣᱟᱥ ᱛᱟᱦᱮᱱ ᱠᱷᱟᱱ ᱫᱚ ᱛᱮᱦᱮᱧ ᱱᱚᱝᱠᱟᱱ ᱠᱟᱹᱢᱤ ᱫᱚ ᱵᱟᱵᱚᱱ ᱠᱚᱨᱟᱣ ᱫᱟᱲᱮᱭᱟᱜᱼᱟ ᱦᱩᱱᱟᱹᱝ᱾ ᱡᱟᱦᱟᱸ ᱪᱮ ᱢᱟᱱᱮ ᱚᱱᱟ ᱨᱮᱱᱟᱜ ᱩᱫᱟᱦᱚᱨᱚᱱ, ᱡᱩᱫᱤ ᱵᱤᱥᱣᱟᱥ ᱦᱩᱱᱟᱹᱝ ᱛᱟᱵᱚ ᱛᱟᱦᱮᱸ ᱠᱚᱜᱼᱟ, ᱛᱮᱦᱮᱧ ᱤᱱᱟᱹ ᱨᱟᱛ ᱨᱮ ᱦᱩᱭᱮᱱ, ᱫᱚᱥᱨᱟ ᱨᱮ ᱦᱩᱭᱮᱱ, ᱟᱵᱚ ᱨᱮᱱ ᱦᱚᱲ ᱫᱚ ᱜᱩᱰ ᱜᱩᱰ ᱚᱱᱠᱟ ᱢᱮᱱ ᱠᱟᱛᱮ ᱜᱤᱫᱽᱨᱟᱹ ᱯᱤᱫᱽᱨᱟᱹ ᱮᱨᱟ ᱩᱨᱩ ᱡᱚᱛᱚ ᱴᱷᱮᱞᱟᱣ ᱠᱟᱛᱮ ᱫᱚ ᱦᱩᱱᱟᱹᱝ ᱵᱟᱵᱚᱱ ᱤᱫᱤ ᱠᱚᱣᱟ ᱛᱤᱥ ᱨᱮᱦᱚᱸ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱥᱤᱠᱠᱷᱟ ᱨᱮᱱᱟᱜ ᱚᱵᱷᱟᱵᱽ ᱛᱟᱵᱚ, ᱥᱟᱶᱛᱟ ᱨᱮᱱᱟᱜ ᱥᱮᱪᱮᱫ ᱨᱮᱱᱟᱜ ᱚᱵᱷᱟᱵᱽ, ᱟᱵᱚᱣᱟᱜ ᱟᱹᱨᱤᱪᱟᱹᱞᱤ ᱨᱟᱭᱨᱤᱛ ᱨᱮᱱᱟᱜ ᱥᱤᱠᱠᱷᱟ ᱨᱮᱱᱟᱜ ᱚᱵᱷᱟᱵᱽ ᱛᱟᱵᱚ᱾ ᱟᱨ ᱚᱱᱟ ᱠᱷᱟᱹᱛᱤᱨ ᱛᱮᱜᱮ ᱤᱧ ᱢᱟᱧ ᱟᱨᱦᱚᱸ ᱛᱤᱧ ᱩᱭᱦᱟᱹᱨ ᱦᱤᱡᱩᱜᱼᱟ, ᱵᱟᱵᱲᱮ ᱡᱩᱫᱤ ᱢᱮᱛᱟᱢ ᱠᱟᱱᱟᱭ ᱮᱴᱟᱜ ᱥᱚᱵᱷᱭᱚᱛᱟ ᱨᱮᱱ, ᱩᱭᱦᱟᱹᱨ ᱢᱟ, ᱵᱟᱵᱲᱮ ᱫᱚ ᱟᱵᱚ ᱥᱚᱵᱷᱭᱚᱛᱟ ᱫᱚᱠᱚ ᱵᱟᱝ ᱠᱟᱱᱟ, ᱟᱵᱚ ᱥᱚᱢᱟᱡᱽ ᱫᱚᱠᱚ ᱵᱟᱝ ᱠᱟᱱᱟ, ᱛᱤᱥ ᱨᱮᱦᱚᱸ ᱟᱵᱚ ᱟᱹᱫᱤᱵᱟᱹᱥᱤ ᱥᱚᱢᱟᱡᱽ ᱫᱚᱠᱚ ᱵᱟᱝ ᱠᱟᱱᱟ, ᱵᱟᱠᱚ ᱦᱩᱭ ᱫᱟᱲᱮᱭᱟᱜᱼᱟ᱾ ᱵᱟᱵᱲᱮ ᱡᱩᱫᱤ ᱢᱮᱛᱟᱢ ᱠᱟᱱᱟ ᱥᱤᱵ ᱫᱚᱭ ᱥᱟᱹᱨᱤ ᱜᱮᱭᱟ, ᱵᱨᱚᱦᱢᱟ, ᱵᱤᱥᱱᱩ, ᱢᱚᱦᱮᱥᱚᱨ, ᱨᱟᱢ, ᱞᱚᱠᱷᱢᱚᱬ, ᱦᱚᱱᱩᱢᱟᱱ, ᱱᱩᱠᱩ ᱜᱮᱠᱚ ᱥᱟᱹᱨᱤᱭᱟ, ᱱᱩᱠᱩ ᱜᱮᱠᱚ ᱵᱟᱧᱪᱟᱣ ᱢᱮᱭᱟ᱾ ᱱᱩᱠᱩ ᱯᱟᱴᱷᱟᱱ ᱡᱩᱫᱤ ᱥᱟᱶᱛᱮ ᱟᱨᱦᱚᱸᱭ ᱢᱮᱛᱟᱢ ᱠᱟᱱᱟᱭ, ᱦᱤᱡᱩᱜ ᱯᱮ ᱫᱮᱞᱟ ᱟᱞᱮ ᱫᱷᱚᱨᱚᱢ ᱛᱮ, ᱟᱞᱞᱟ ᱜᱮ ᱥᱟᱹᱨᱤᱭᱟ, ᱟᱞᱞᱟ ᱜᱮ ᱵᱟᱧᱪᱟᱣ ᱯᱮᱭᱟ, ᱟᱞᱞᱟ ᱜᱮ ᱦᱩᱭᱩᱜ ᱠᱟᱱᱟ ᱵᱟᱧᱪᱟᱣ ᱨᱤᱱᱤᱡ ᱦᱚᱨ ᱢᱮᱱᱛᱮ ᱢᱮᱛᱟᱢ ᱠᱟᱱᱟᱭ᱾ ᱱᱚᱛᱮ ᱟᱨᱦᱚᱸ ᱠᱷᱨᱤᱥᱴᱟᱱ ᱠᱚᱠᱚ ᱢᱮᱛᱟᱢ ᱠᱟᱱᱟ, ᱠᱷᱨᱤᱥᱴᱟᱱ ᱠᱚᱦᱚᱸ ᱠᱚ ᱢᱮᱱᱮᱫᱼᱟ, ᱫᱮᱞᱟ ᱟᱞᱮ ᱫᱷᱚᱨᱚᱢ ᱛᱮ ᱦᱤᱡᱩᱜ ᱯᱮ, ᱡᱤᱥᱩ ᱜᱮ ᱟᱯᱱᱟᱨᱮ ᱯᱮ, ᱡᱤᱥᱩ ᱜᱮ ᱵᱟᱧᱪᱟᱣ ᱢᱮᱭᱟ, ᱡᱤᱥᱩ ᱵᱮᱜᱚᱨ ᱵᱟᱧᱪᱟᱣ ᱫᱚ ᱢᱩᱥᱠᱤᱞ ᱜᱮᱭᱟ ᱢᱮᱱᱛᱮ ᱢᱮᱛᱟᱢ ᱠᱟᱱᱟᱭ᱾ ᱢᱮᱱᱠᱷᱟᱱ ᱤᱧᱤᱧ ᱢᱮᱛᱟᱭᱟ, ᱤᱧᱤᱧ ᱢᱮᱱᱟ, ᱟᱢ ᱟᱹᱫᱤᱢ ᱡᱟᱹᱛᱤ ᱦᱩᱭ ᱠᱟᱛᱮ, ᱥᱟᱱᱛᱟᱲ ᱦᱚᱯᱚᱱ ᱦᱩᱭ ᱠᱟᱛᱮ, ᱥᱟᱱᱛᱟᱲ ᱚᱲᱟᱜ ᱨᱮ ᱡᱟᱱᱟᱢ ᱠᱟᱛᱮ, ᱟᱢᱟᱜ ᱦᱚᱲᱢᱚ ᱨᱮ ᱥᱟᱱᱛᱟᱲ ᱟᱹᱫᱤᱢ ᱡᱟᱹᱛᱤ ᱨᱮᱱᱟᱜ ᱢᱟᱭᱟᱢ ᱞᱤᱸᱡᱤᱱ ᱠᱟᱱ ᱛᱩᱞᱩᱡ, ᱪᱮᱫᱟᱜ ᱵᱟᱢ ᱢᱮᱱ ᱫᱟᱲᱮᱭᱟᱜᱼᱟ, ᱤᱧᱤᱡ ᱢᱟᱨᱟᱝ ᱵᱩᱨᱩ, ᱤᱧᱤᱡ ᱡᱟᱦᱮᱨ ᱟᱭᱳ ᱜᱮ ᱥᱟᱹᱨᱤᱭᱟ, ᱢᱟᱨᱟᱝ ᱵᱩᱨᱩ ᱡᱟᱦᱮᱨ ᱟᱭᱳ ᱠᱤᱱ ᱥᱟᱹᱨᱤᱭᱟ? ᱟᱞᱮᱭᱟᱜ ᱵᱟᱧᱪᱟᱣ ᱦᱚᱨ ᱫᱚ, ᱵᱟᱧᱪᱟᱣ ᱛᱷᱟᱱ ᱫᱚ ᱡᱟᱦᱮᱨ ᱟᱭᱳ ᱢᱟᱨᱟᱝ ᱵᱩᱨᱩ ᱴᱷᱮᱱ ᱜᱮ ᱢᱮᱱᱟᱜᱼᱟ᱾ ᱩᱱᱠᱤᱱ ᱵᱮᱜᱚᱨ ᱟᱞᱮ ᱫᱚ ᱵᱟᱝᱞᱮ ᱵᱟᱧᱪᱟᱣ ᱠᱮᱭᱟ᱾ ᱢᱟᱨᱟᱝ ᱵᱩᱨᱩ ᱡᱟᱦᱮᱨ ᱟᱭᱳ ᱵᱮᱜᱚᱨ ᱟᱞᱮ ᱥᱟᱱᱛᱟᱲ ᱥᱚᱢᱟᱡᱽ ᱫᱚ ᱫᱚᱨᱭᱟ ᱫᱟᱜ ᱨᱮ ᱵᱚᱦᱮᱞ ᱪᱟᱞᱟᱜᱼᱟ, ᱵᱚᱦᱮᱞ ᱢᱮᱥᱟᱜᱼᱟ᱾ ᱪᱮᱫᱟᱜ ᱵᱟᱢ ᱢᱮᱱ ᱫᱟᱲᱮᱭᱟᱜ ᱠᱟᱱᱟ? ᱢᱚᱱᱮ ᱨᱮ ᱛᱟᱢ ᱪᱮᱫᱟᱜ ᱠᱮᱴᱮᱡ ᱵᱟᱭ ᱦᱤᱡᱩᱜ ᱠᱟᱱᱟ? ᱟᱢᱟᱜ ᱡᱟᱦᱮᱨ ᱛᱷᱟᱱ, ᱟᱢᱟᱜ ᱵᱚᱸᱜᱟ ᱵᱩᱨᱩ ᱛᱷᱟᱱ ᱦᱩᱭᱩᱜ ᱠᱟᱱᱟ ᱡᱟᱦᱮᱨ ᱛᱷᱟᱱ ᱪᱮᱛᱟᱱ ᱪᱮᱫᱟᱜ ᱵᱤᱥᱣᱟᱥ ᱵᱟᱭ ᱦᱤᱡᱩᱜ ᱠᱟᱱᱟ? ᱢᱟᱨᱟᱝ ᱵᱩᱨᱩ ᱡᱟᱦᱮᱨ ᱟᱭᱳ ᱪᱮᱫᱟᱜ ᱵᱟᱢ ᱦᱚᱦᱚ ᱟᱹᱠᱤᱱ ᱠᱟᱱᱟ? ᱪᱮᱫᱟᱜ ᱵᱟᱢ ᱱᱮᱦᱚᱨᱚᱜ ᱠᱟᱱᱟ? ᱦᱮ ᱢᱟᱨᱟᱝ ᱵᱩᱨᱩ, ᱦᱮ ᱡᱟᱦᱮᱨ ᱟᱭᱳ, ᱵᱟᱧᱪᱟᱣ ᱫᱚᱦᱚ ᱞᱮᱵᱤᱱ᱾ ᱵᱟᱧᱪᱟᱣ ᱨᱮᱱᱟᱜ ᱦᱚᱨ ᱩᱫᱩᱜ ᱟᱞᱮ ᱵᱤᱱ᱾ ᱪᱮᱫᱟᱜ ᱵᱟᱹᱵᱤᱱ ᱱᱮᱦᱚᱨᱚᱜ ᱠᱟᱱᱟ? ᱥᱟᱶᱛᱮ ᱟᱨᱦᱚᱸ ᱵᱟᱵᱲᱮ ᱡᱩᱫᱤ ᱯᱟᱲᱦᱟᱣ ᱞᱟᱹᱜᱤᱫ ᱵᱟᱫᱽᱫᱷᱚᱭᱮᱫ ᱵᱚᱱᱟ ᱜᱤᱛᱟ ᱵᱷᱟᱜᱽᱵᱚᱛ, ᱵᱟᱵᱲᱮ ᱵᱟᱫᱽᱫᱷᱚᱭᱮᱫ ᱵᱚᱱᱟ ᱠᱚ ᱜᱤᱛᱟ ᱵᱷᱟᱜᱽᱵᱚᱛ, ᱦᱚᱱᱩᱢᱟᱱ ᱪᱟᱲᱤᱥᱟ ᱯᱟᱲᱦᱟᱣ ᱞᱟᱹᱜᱤᱫ ᱛᱮ᱾ ᱯᱟᱴᱷᱟᱱ ᱠᱚᱠᱚ ᱢᱮᱛᱟ ᱵᱚᱱ ᱠᱟᱱᱟ, "ᱠᱚᱨᱟᱱ ᱜᱮ ᱯᱟᱲᱦᱟᱣ ᱯᱮ, ᱠᱚᱨᱟᱱ ᱨᱮᱜᱮ ᱥᱨᱤᱥᱴᱤ ᱨᱮᱱᱟᱜ ᱡᱚᱛᱚᱣᱟᱜ ᱢᱮᱱᱟᱜᱼᱟ᱾" ᱵᱚᱱᱚ ᱠᱷᱨᱤᱥᱴᱟᱱ ᱡᱩᱫᱤ ᱠᱚ ᱢᱮᱛᱟ ᱵᱚᱱ ᱠᱟᱱᱟ, "ᱵᱟᱭᱵᱮᱞ ᱯᱟᱲᱦᱟᱣ ᱯᱮ, ᱵᱟᱭᱵᱮᱞ ᱨᱮᱜᱮ ᱡᱚᱛᱚᱣᱟᱜ ᱢᱮᱱᱟᱜᱼᱟ, ᱵᱟᱧᱪᱟᱣ ᱨᱮᱱᱟᱜ ᱦᱚᱨ, ᱥᱨᱤᱥᱴᱤ ᱨᱮᱱᱟᱜ ᱮᱦᱚᱵ ᱚᱠᱟ ᱞᱮᱠᱟ, ᱥᱨᱤᱥᱴᱤ ᱨᱮᱱᱟᱜ ᱮᱦᱚᱵ ᱠᱷᱚᱱᱟᱜ ᱢᱩᱪᱟᱹᱫ ᱱᱚᱰᱮ ᱜᱮ ᱡᱚᱛᱚ ᱚᱞ ᱛᱚᱞ ᱠᱟᱛᱮ ᱢᱮᱱᱟᱜ ᱟᱠᱟᱫᱼᱟ᱾" ᱟᱢ ᱪᱮᱫᱟᱜ ᱟᱢᱟᱜ ᱯᱩᱛᱷᱤ ᱦᱤᱛᱟᱹᱞ ᱪᱮᱫᱟᱜ ᱵᱟᱢ ᱢᱮᱱᱮᱜᱼᱟ? ᱡᱟᱦᱟᱸᱭᱮᱱ ᱜᱮ, ᱟᱢᱟᱜ ᱠᱟᱱᱟ ᱢᱟᱱᱮ ᱟᱢᱟᱜ ᱫᱚ ᱱᱟᱯᱟᱭ ᱜᱮᱭᱟ᱾ ᱱᱤᱡᱚᱨ ᱡᱟᱱᱟᱢ ᱟᱭᱳ ᱡᱟᱱᱟᱢ ᱵᱟᱵᱟ ᱪᱮᱫᱟᱜ ᱮᱢ ᱩᱱᱠᱤᱱ ᱢᱩᱨᱩᱠ ᱨᱮᱦᱚᱸ, ᱢᱩᱨᱩᱠ ᱛᱮᱦᱮᱧ ᱮᱢ ᱪᱟᱹᱠᱨᱤ ᱱᱩᱠᱨᱤᱭᱟᱢ ᱢᱮᱱᱛᱮ ᱵᱤᱞᱟᱹᱛ ᱫᱤᱥᱚᱢ ᱨᱮ ᱛᱟᱦᱮᱱᱟ ᱢᱮᱱᱛᱮ ᱡᱟᱱᱟᱢ ᱟᱭᱳ ᱡᱟᱱᱟᱢ ᱵᱟᱵᱟᱢ ᱜᱩᱱᱤ ᱫᱟᱹᱣ ᱠᱤᱱ ᱠᱷᱟᱱ ᱟᱢᱟᱜ ᱛᱤᱥ ᱨᱮᱦᱚᱸ ᱩᱱᱱᱚᱛᱤ ᱫᱚ ᱵᱟᱹᱱᱩᱜ ᱟᱹᱱᱤᱡ᱾ ᱥᱤᱠᱠᱷᱟ ᱨᱮᱱᱟᱜ ᱫᱚ ᱛᱟᱢ ᱚᱵᱷᱟᱵᱽ ᱜᱮᱭᱟ᱾ ᱥᱤᱠᱠᱷᱟ ᱨᱮᱱᱟᱜ ᱞᱮᱵᱮᱞ ᱫᱚ ᱛᱟᱢ ᱟᱹᱰᱤ ᱜᱮ ᱠᱚᱢ ᱜᱮᱭᱟ, ᱟᱹᱰᱤ ᱞᱟᱛᱟᱨ ᱜᱮᱭᱟᱢ ᱟᱢ ᱫᱚ, ᱮᱠᱫᱚᱢ ᱦᱤᱱᱚ, ᱜᱷᱨᱤᱱᱚ ᱪᱷᱟᱹᱛᱤᱠᱟᱜ ᱵᱷᱟᱥᱟ ᱛᱮ᱾ ᱮᱱᱠᱷᱟᱱ ᱟᱢᱟᱜ ᱪᱮᱫᱟᱜ ᱦᱤᱛᱟᱹᱞ ᱯᱩᱛᱷᱤ ᱪᱮᱫᱟᱜ ᱵᱟᱢ ᱫᱩᱞᱟᱹᱲᱟ? ᱪᱮᱫᱟᱜ ᱵᱟᱢ ᱢᱮᱛᱟ ᱠᱚᱣᱟ, ᱟᱞᱮ ᱦᱤᱛᱟᱹᱞ ᱨᱮᱦᱚᱸ ᱥᱨᱤᱥᱴᱤ ᱨᱮᱱᱟᱜ ᱨᱚᱦᱚᱥᱭᱚ ᱢᱮᱱᱟᱜᱼᱟ, ᱦᱤᱛᱟᱹᱞ ᱨᱮᱦᱚᱸ ᱚᱞ ᱛᱚᱞ ᱠᱟᱛᱮ ᱢᱮᱱᱟᱜᱼᱟ ᱟᱞᱮᱭᱟᱜ ᱥᱨᱤᱥᱴᱤ ᱨᱮᱱᱟᱜ ᱨᱚᱦᱚᱥᱭᱚ, ᱢᱟᱹᱱᱢᱤ ᱦᱚᱯᱚᱱᱟᱜ ᱨᱚᱦᱚᱥᱭᱚ ᱱᱚᱰᱮ ᱢᱮᱱᱟᱜᱼᱟ᱾ ᱪᱮᱫᱟᱜ ᱠᱮᱴᱮᱡ ᱠᱟᱛᱮ ᱵᱟᱢ ᱢᱮᱱ ᱫᱟᱲᱮᱭᱟᱜ ᱠᱟᱱᱟ? ᱪᱮᱫ ᱟᱱᱟᱴ ᱦᱤᱡᱩᱜ ᱠᱟᱱᱟ ᱛᱟᱢ ᱟᱢᱟᱜ? ᱚᱥᱩᱵᱤᱫᱷᱟ ᱪᱮᱫ ᱛᱟᱦᱮᱱ ᱠᱟᱱᱟ? ᱥᱩᱵᱤᱫᱷᱟ ᱫᱚ ᱧᱟᱢ ᱥᱟᱱᱟᱭᱮᱫ ᱢᱮᱭᱟ, ᱢᱮᱱᱠᱷᱟᱱ ᱟᱢᱟᱜ ᱚᱥᱩᱵᱤᱫᱷᱟ ᱫᱚ ᱵᱟᱢ ᱯᱟᱸᱡᱟᱭᱮᱫᱼᱟ᱾ ᱚᱠᱟᱨᱮ ᱛᱟᱢ ᱟᱢᱟᱜ ᱚᱥᱩᱵᱤᱫᱷᱟ ᱢᱮᱱᱟᱜᱼᱟ? ᱪᱮᱫ ᱛᱮᱢ ᱠᱷᱟᱴᱚ ᱠᱷᱟᱹᱛᱤᱨ? ᱪᱮᱫ ᱛᱮ ᱛᱟᱢ ᱠᱚᱢᱡᱩᱨᱤ ᱢᱮᱱᱟᱜ ᱠᱷᱟᱹᱛᱤᱨ ᱛᱮᱦᱮᱧ ᱟᱢ ᱛᱮᱦᱮᱧ ᱪᱮᱛᱟᱱ ᱥᱮᱱ ᱵᱟᱢ ᱞᱟᱦᱟ ᱫᱟᱲᱮᱭᱟᱜ ᱠᱟᱱᱟ? ᱠᱚᱢᱡᱩᱨᱤ ᱫᱚ ᱵᱟᱢ ᱥᱮᱸᱫᱽᱨᱟᱭᱮᱫᱼᱟ᱾ ᱟᱢ ᱫᱚ ᱠᱷᱟᱹᱞᱤ ᱥᱩᱵᱤᱫᱷᱟ, ᱦᱚᱲ ᱥᱩᱵᱤᱫᱷᱟ ᱨᱮ ᱢᱮᱱᱟᱜ ᱠᱚᱣᱟ, ᱥᱩᱵᱤᱫᱷᱟ ᱜᱮᱢ ᱧᱮᱞᱮᱜᱼᱟ᱾ ᱚᱥᱩᱵᱤᱫᱷᱟ ᱢᱟᱲᱟᱝ ᱧᱮᱞ ᱢᱮ, ᱚᱵᱷᱟᱵᱽ ᱢᱟᱲᱟᱝ ᱧᱮᱞ ᱢᱮ, ᱪᱮᱫ ᱛᱟᱢ ᱚᱵᱷᱟᱵᱽ ᱢᱮᱱᱟᱜᱼᱟ ᱟᱢᱟᱜ? ᱥᱤᱠᱠᱷᱟ ᱨᱮᱱᱟᱜ ᱞᱮᱵᱷᱮᱞ ᱚᱠᱟᱨᱮ ᱠᱚᱢ ᱢᱮᱱᱟᱜᱼᱟ, ᱢᱟᱲᱟᱝ ᱚᱱᱟ ᱧᱮᱞ ᱢᱮ᱾ ᱚᱱᱟ ᱵᱟᱢ ᱧᱮᱞ ᱞᱮᱠᱷᱟᱱ, ᱚᱱᱟ ᱵᱟᱢ ᱧᱮᱞ ᱞᱮᱠᱷᱟᱱ ᱟᱢ ᱟᱹᱨᱩ ᱯᱷᱮᱨᱟᱣ ᱟᱹᱰᱤ ᱢᱩᱥᱠᱤᱞ ᱜᱮᱭᱟ᱾ ᱟᱢ ᱪᱮᱛᱟᱱ ᱨᱮ ᱢᱟᱲᱟᱝ ᱠᱩᱠᱞᱤᱭ ᱢᱮ, ᱤᱧ ᱚᱠᱚᱭ ᱠᱟᱹᱱᱟᱹᱧ? ᱤᱧᱟᱹᱜ ᱦᱚᱲᱢᱚ ᱨᱮ ᱡᱟᱦᱟᱸ ᱢᱟᱭᱟᱢ ᱞᱤᱸᱡᱤᱱ ᱠᱟᱱᱟ, ᱚᱱᱟ ᱢᱟᱭᱟᱢ ᱚᱠᱚᱭᱟᱜ ᱠᱟᱱᱟ? ᱚᱱᱟ ᱢᱟᱲᱟᱝ ᱧᱮᱞ ᱢᱮ, ᱚᱱᱟ ᱢᱟᱲᱟᱝ ᱩᱭᱦᱟᱹᱨ ᱢᱮ᱾ ᱚᱱᱟᱢ ᱩᱭᱦᱟᱹᱨ ᱞᱮ ᱮᱱᱟᱝ ᱛᱮᱦᱮᱧ ᱟᱢ ᱟᱢᱟᱜ ᱵᱟᱧᱪᱟᱜ ᱦᱚᱨ ᱦᱚᱸᱢ ᱧᱟᱢᱟ, ᱪᱮᱛᱟᱱ ᱥᱮᱫ ᱞᱟᱦᱟᱜ ᱦᱚᱨ ᱦᱚᱸ ᱟᱡ ᱛᱮᱜᱮᱢ ᱯᱟᱱᱛᱮ ᱧᱟᱢ ᱜᱮᱭᱟ᱾ ᱟᱨ ᱚᱱᱟ ᱵᱟᱝ ᱧᱟᱢ ᱠᱟᱛᱮ ᱠᱷᱟᱱ ᱫᱚ ᱵᱚᱭᱦᱟ, ᱛᱮᱦᱮᱧ ᱡᱟᱦᱟᱸ ᱧᱮᱞᱚᱜ ᱠᱟᱱᱟ, ᱟᱨ ᱚᱱᱟ ᱠᱚ ᱵᱟᱵᱚᱱ ᱧᱟᱢᱮᱫ ᱠᱷᱟᱹᱛᱤᱨ ᱛᱮᱜᱮ, ᱟᱵᱚᱣᱟᱜ ᱚᱥᱩᱵᱤᱫᱷᱟ ᱵᱟᱵᱚᱱ ᱴᱷᱤᱠᱮᱫ ᱠᱷᱟᱹᱛᱤᱨ ᱛᱮᱜᱮ ᱛᱮᱦᱮᱧ ᱦᱚᱲᱟᱜ ᱥᱚᱵᱷᱭᱚᱛᱟ ᱵᱚᱱ ᱯᱟᱸᱡᱟᱭᱮᱫᱼᱟ, ᱦᱚᱲᱟᱜ ᱵᱚᱸᱜᱟ ᱵᱩᱨᱩ ᱨᱮ ᱛᱮᱦᱮᱧ ᱟᱵᱚ ᱵᱚᱱ ᱢᱮᱥᱟᱜ ᱠᱟᱱᱟ, ᱜᱟᱥᱮᱨᱚᱜ ᱠᱟᱱᱟ ᱵᱚᱱ᱾ ᱟᱵᱚ, ᱤᱧ ᱢᱟᱧ ᱢᱮᱛᱟ ᱵᱚᱱ ᱠᱟᱱᱟ, ᱢᱤᱫ ᱫᱚ ᱦᱟᱹᱱᱠᱩ ᱱᱟᱹᱠᱩ ᱪᱮᱫᱟᱜ ᱵᱚᱱ ᱯᱟᱸᱡᱟ ᱠᱚᱣᱟ? ᱪᱷᱟᱹᱛᱤᱠ ᱮ ᱢᱮᱛᱟᱫ ᱢᱮᱭᱟ ᱢᱮᱱᱛᱮ ᱛᱮᱦᱮᱧ ᱟᱢ ᱡᱚᱭ ᱥᱨᱤᱨᱟᱢ ᱢᱮᱱ ᱠᱟᱛᱮ ᱰᱷᱚᱯᱚᱝ ᱰᱷᱚᱯᱚᱝ ᱮᱢ ᱮᱱᱮᱡ ᱟᱹᱪᱩᱨᱟ ᱵᱟᱡᱟᱨ ᱨᱮ, ᱵᱟᱝ ᱨᱟᱢ ᱫᱚᱭ ᱟᱞᱮᱭᱤᱡ ᱠᱟᱱᱟ᱾ ᱩᱱᱤ ᱫᱚ ᱟᱜᱼᱥᱟᱨᱮ ᱥᱟᱵᱮᱫ ᱫᱚ, ᱥᱟᱵ ᱟᱠᱟᱫ ᱫᱚ, ᱩᱱᱤ ᱫᱚ ᱟᱞᱮᱭᱤᱡ ᱠᱟᱱᱟᱢ ᱢᱮᱱᱟ᱾ ᱮᱱᱠᱷᱟᱱ ᱤᱧ ᱢᱟᱧ ᱢᱮᱱᱟᱹᱧ, ᱩᱱᱤ ᱫᱚ ᱨᱟᱢᱚ ᱦᱟᱸᱥᱫᱟ ᱪᱮ ᱨᱟᱢᱚ ᱢᱩᱨᱢᱩ ᱪᱮ ᱨᱟᱢᱚ ᱥᱚᱨᱮᱱ ᱪᱮ ᱨᱟᱢᱚ ᱢᱟᱨᱰᱤ ᱪᱮ ᱨᱟᱢᱚ ᱵᱮᱥᱨᱟ, ᱪᱤᱞᱤ ᱛᱟᱦᱮᱸ ᱠᱟᱱᱟ ᱨᱟᱢ ᱫᱚ? ᱟᱵᱚ ᱵᱚᱱ ᱢᱮᱱᱮᱫ ᱫᱚ, ᱩᱱᱤ ᱫᱚ ᱟᱜᱼᱥᱟᱨᱮ ᱥᱟᱵ ᱟᱠᱟᱫ ᱫᱚ, ᱚᱱᱟ ᱪᱤᱠᱟ ᱩᱱᱤ ᱫᱚ ᱟᱵᱚᱭᱤᱡ ᱠᱟᱱᱟᱭ᱾ ᱮᱱᱠᱷᱟᱱ ᱩᱱᱤ ᱫᱚ ᱪᱤᱞᱤ ᱠᱟᱱᱟᱭ ᱛᱟᱵᱚᱱ, ᱚᱱᱟ ᱦᱚᱸ ᱞᱟᱹᱭ ᱢᱟ᱾ ᱟᱵᱚ ᱡᱟᱦᱟᱸ ᱞᱮᱠᱟ ᱵᱚᱱ ᱢᱮᱱᱟ, ᱟᱵᱚᱣᱟᱜ ᱥᱚᱵᱷᱭᱚᱛᱟ ᱨᱮ ᱢᱮᱱᱟᱜ ᱟᱠᱟᱫ ᱡᱮ ᱢᱩᱨᱢᱩ ᱴᱷᱟᱹᱠᱩᱨ ᱢᱮᱱᱛᱮ, ᱩᱱᱤ ᱫᱚ ᱪᱮᱫ ᱨᱟᱢᱚ ᱢᱩᱨᱢᱩ ᱠᱟᱱ ᱛᱟᱦᱮᱱᱚᱜ ᱮ? ᱛᱮᱦᱮᱧ ᱟᱵᱚ ᱫᱚ ᱩᱱᱠᱩ, ᱛᱮᱦᱮᱧ ᱚᱱᱮ ᱨᱟᱢ ᱢᱚᱱᱫᱤᱨ ᱯᱨᱚᱛᱤᱥᱴᱷᱟᱭᱮᱱᱟ ᱢᱮᱱᱛᱮ ᱟᱵᱚ ᱛᱮᱦᱮᱧ ᱰᱷᱚᱯᱚᱝ ᱰᱷᱚᱯᱚᱝ ᱨᱟᱹᱥᱠᱟᱹ ᱛᱮᱵᱚᱱ ᱮᱱᱮᱡᱼᱟ᱾ ᱪᱮ ᱟᱨᱦᱚᱸ ᱵᱚᱱ ᱢᱮᱱᱟ, ᱯᱟᱞᱮ ᱛᱚ ᱩᱭᱦᱟᱹᱨ ᱦᱤᱡᱩᱜ ᱠᱟᱱᱟ, ᱡᱮᱦᱮᱛᱩ ᱟᱵᱚ ᱨᱟᱛ ᱨᱮ ᱟᱵᱚ ᱵᱚ ᱰᱷᱚᱯᱚᱝ ᱰᱷᱚᱯᱚᱝ ᱵᱚᱱ ᱮᱱᱮᱡ ᱟᱹᱪᱩᱨᱟ ᱜᱚᱴᱟ ᱵᱟᱡᱟᱨ᱾ ᱯᱩᱭᱥᱟᱹ ᱛᱮ ᱤᱫᱤᱭᱮᱫ ᱢᱮ ᱨᱮᱦᱚᱸ, ᱤᱧᱟᱹᱜ ᱢᱮᱱ, ᱤᱧᱟᱹᱜ ᱢᱟᱲᱟᱝ ᱨᱤᱧ ᱢᱮᱱ ᱟᱠᱟᱫ ᱯᱮ, ᱯᱩᱭᱥᱟᱹ ᱮᱱᱮᱡ, ᱟᱵᱚᱣᱟᱜ ᱮᱱᱮᱡ ᱥᱮᱨᱮᱧ ᱠᱚᱨᱟᱣ ᱯᱮ, ᱪᱟᱞᱟᱜ ᱯᱮ, ᱯᱩᱭᱥᱟᱹ ᱦᱤᱡᱩᱜ ᱠᱟᱱᱟ, ᱚᱱᱟ ᱫᱚ ᱡᱩᱫᱤ ᱤᱱᱠᱚᱢ ᱨᱮᱱᱟᱜ ᱢᱟᱫᱽᱫᱷᱚᱢ ᱠᱟᱱᱟ, ᱪᱟᱞᱟᱜ ᱯᱮ, ᱚᱥᱩᱵᱤᱫᱷᱟ ᱵᱟᱹᱱᱩᱜ ᱟᱹᱱᱤᱡ, ᱠᱤᱱᱛᱩ ᱥᱴᱮᱡᱽ ᱨᱮ ᱮᱱᱮᱡ ᱯᱮ᱾ ᱦᱚᱨ ᱦᱚᱨ ᱛᱮ ᱪᱮᱫᱟᱜ ᱵᱚᱱ ᱮᱱᱮᱡᱼᱟ? ᱟᱵᱚ ᱚᱠᱚᱭ ᱱᱮᱛᱟᱭ ᱫᱟᱲᱮᱭᱟᱜ ᱠᱟᱱᱟ, ᱚᱠᱚᱭ ᱮᱢᱮᱞᱮ, ᱮᱢᱯᱤ ᱦᱤᱡᱩᱜ ᱠᱟᱱᱟ, ᱦᱚᱨ ᱦᱚᱨ ᱛᱮᱵᱚᱱ ᱮᱱᱮᱡ ᱠᱟᱱᱟ᱾ ᱟᱵᱚᱣᱟᱜ ᱥᱚᱢᱟᱡᱽ ᱫᱚ ᱦᱩᱭᱩᱜ ᱠᱟᱱᱟ, ᱚᱱᱟ ᱜᱮ ᱛᱟᱵᱚ ᱥᱤᱠᱠᱷᱟ ᱨᱮᱱᱟᱜ ᱚᱵᱷᱟᱵᱽ ᱠᱷᱟᱹᱛᱤᱨ ᱛᱮ ᱛᱮᱦᱮᱧ ᱟᱵᱚ ᱥᱚᱢᱟᱡᱽ ᱛᱮᱦᱚᱸ ᱞᱟᱛᱟᱨ ᱛᱮᱜᱮ ᱪᱟᱞᱟᱜ ᱠᱟᱱᱟ᱾ ᱟᱨ ᱱᱚᱜᱼᱚ ᱱᱚᱝᱠᱟ ᱜᱮ ᱛᱮᱦᱮᱧ ᱟᱵᱚ ᱥᱚᱢᱟᱡᱽ ᱨᱮᱱᱟᱜ ᱥᱤᱠᱠᱷᱟ ᱛᱟᱵᱚ ᱵᱟᱹᱱᱩᱜ ᱟᱹᱱᱤᱡ, ᱥᱮᱫᱟᱭ ᱦᱟᱯᱲᱟᱢ ᱠᱚᱣᱟᱜ ᱢᱮᱱ ᱛᱟᱵᱚ ᱵᱚᱦᱚᱜ ᱨᱮ ᱵᱟᱵᱚᱱ ᱨᱮᱵᱮᱫ ᱫᱚᱦᱚ ᱟᱠᱟᱫ ᱠᱷᱟᱹᱛᱤᱨ ᱛᱮᱦᱮᱧ ᱟᱵᱚ ᱱᱩᱱᱟᱹᱜ ᱞᱟᱛᱟᱨ ᱛᱮ᱾ ᱚᱱᱮᱧ ᱢᱮᱛᱟᱜ ᱠᱟᱱ, ᱥᱮᱫᱟᱭ ᱠᱷᱚᱱᱟᱜ ᱢᱮᱱᱟᱜ ᱟᱠᱟᱫ, ᱠᱟᱹᱦᱱᱤ ᱨᱮ ᱢᱮᱱᱟᱜ ᱟᱠᱟᱫ, ᱠᱟᱹᱦᱱᱤ ᱞᱮᱠᱟ ᱵᱚᱱ ᱟᱸᱡᱚᱢ ᱟᱠᱟᱫ ᱵᱚᱱ᱾ ᱟᱵᱚᱱ ᱵᱚᱸᱜᱟ ᱵᱩᱨᱩ ᱦᱚᱸ ᱟᱵᱚ ᱥᱤᱢᱟᱹ ᱥᱟᱹᱲᱮ ᱵᱚᱸᱜᱟ ᱵᱩᱨᱩ ᱠᱚ ᱛᱟᱦᱮᱱ ᱫᱤᱱ ᱛᱟᱦᱮᱸ ᱱᱚᱝᱠᱟ ᱛᱟᱦᱮᱸᱭᱟ, ᱡᱩᱫᱤ ᱚᱠᱟᱨᱮᱢ ᱚᱵᱷᱟᱵᱽ ᱚᱥᱩᱵᱤᱫᱷᱟᱭᱮᱱᱟ, ᱚᱵᱷᱟᱵᱽ ᱮᱱᱟᱢ, ᱡᱚᱢ ᱧᱩ ᱫᱚ ᱮᱢᱟᱱ ᱫᱚ, ᱵᱟᱯᱞᱟ ᱵᱷᱟᱸᱰᱟᱱ ᱨᱮ ᱪᱮᱫ ᱡᱩᱫᱤ ᱛᱷᱟᱹᱨᱤ ᱵᱟᱹᱴᱤ ᱦᱚᱸᱢ ᱚᱵᱷᱟᱵᱽ ᱮᱱᱟ, ᱥᱮᱱ ᱠᱟᱛᱮ ᱜᱩᱨᱤᱡ ᱦᱚᱴᱚ ᱠᱟᱜ ᱢᱮ, ᱵᱚᱸᱜᱟ ᱛᱷᱟᱨᱮ ᱜᱩᱨᱤᱡ ᱦᱚᱴᱚ ᱠᱟᱜ ᱢᱮ, ᱟᱹᱭᱩᱵ ᱵᱮᱲᱟ ᱨᱮ ᱱᱟᱯᱟᱭ ᱱᱤᱨᱚᱲ ᱢᱚᱱᱮᱛᱮ ᱩᱢ ᱱᱟᱲᱠᱟ ᱠᱟᱛᱮ ᱜᱩᱨᱤᱡ ᱦᱚᱴᱚ ᱠᱟᱜ ᱢᱮ, ᱚᱸᱰᱮ ᱨᱚᱲ ᱦᱚᱴᱚᱣᱟᱭ ᱢᱮ᱾ ᱡᱟᱦᱟᱸᱭ ᱚᱠᱚᱭ ᱵᱚᱸᱜᱟ ᱠᱟᱱ ᱪᱚᱭ, ᱩᱱᱤᱜᱮ ᱨᱚᱲ ᱦᱚᱴᱚᱣᱟᱭ ᱢᱮ, ᱵᱟᱝᱟ ᱛᱮᱦᱮᱧ ᱢᱟ ᱱᱚᱛᱮ ᱜᱟᱯᱟ ᱞᱮ ᱵᱟᱯᱞᱟᱜ ᱞᱟᱹᱜᱤᱫ ᱛᱷᱟᱹᱨᱤ ᱵᱟᱹᱴᱤ ᱛᱟᱞᱮ ᱵᱟᱹᱱᱩᱜ ᱟᱹᱱᱤᱡ ᱜᱚᱸᱥᱟᱭ, ᱛᱷᱟᱹᱨᱤ ᱵᱟᱹᱴᱤ ᱨᱮ ᱮᱢ ᱦᱟᱛᱟᱲᱟᱹᱧ ᱢᱮ, ᱯᱮᱲᱟ ᱯᱩᱨᱵᱩ ᱵᱟᱠᱷᱟᱱ ᱪᱤᱠᱟᱹᱛᱤᱧ ᱵᱮᱵᱷᱟᱨ ᱠᱚᱣᱟ? ᱩᱱᱟᱹᱜ ᱫᱷᱟᱹᱵᱤᱡ ᱠᱚ ᱮᱢᱟ ᱠᱚ ᱠᱟᱱ ᱛᱟᱦᱮᱱᱚᱜ, ᱛᱷᱟᱹᱨᱤ ᱵᱟᱹᱴᱤ ᱦᱚᱸ ᱚᱰᱚᱠ ᱠᱚ ᱠᱟᱱ ᱛᱟᱦᱮᱱᱚᱜ, ᱦᱩᱲᱩ ᱠᱚᱦᱚᱸ, ᱦᱩᱲᱩ ᱪᱟᱣᱞᱮ ᱦᱚᱸᱠᱚ ᱮᱢᱚᱜ ᱠᱟᱱ ᱛᱟᱦᱮᱱᱚᱜ ᱨᱤᱱ ᱫᱷᱟᱨ ᱟᱠᱟᱨ ᱛᱮ᱾ ᱢᱮᱱᱠᱷᱟᱱ ᱟᱵᱚ ᱠᱚᱠᱞᱚ ᱥᱟᱱᱛᱟᱲ ᱨᱤᱱ ᱫᱷᱟᱨᱮ ᱮᱢᱟᱫ ᱢᱮᱭᱟ, ᱟᱢ ᱦᱟᱞᱟᱭ ᱵᱮᱫᱮᱞ ᱛᱮᱫᱚ ᱢᱚᱬᱮ ᱯᱟᱹᱭᱞᱟᱹᱢ ᱟᱹᱜᱩᱭᱮᱫ ᱠᱷᱟᱱ ᱟᱢ ᱫᱚᱢ ᱮᱢᱟᱭ ᱠᱟᱱᱟ ᱯᱮ ᱯᱟᱹᱭᱞᱟᱹ᱾ ᱟᱨᱦᱚᱸ ᱩᱭᱦᱟᱹᱨ ᱢᱮ, ᱱᱚᱣᱟ ᱠᱟᱹᱦᱱᱤᱧ ᱟᱸᱡᱚᱢ ᱟᱠᱟᱫᱟᱹᱧ, ᱡᱟᱦᱟᱸ ᱪᱤᱠᱟ ᱵᱚᱸᱜᱟ ᱵᱩᱨᱩ ᱫᱚ ᱵᱮᱵᱷᱟᱨ ᱨᱮᱫᱚ ᱯᱩᱸᱰ ᱦᱩᱲᱩ ᱜᱮᱠᱚ ᱵᱮᱵᱷᱟᱨᱟ, ᱯᱩᱸᱰ ᱦᱩᱲᱩ ᱜᱮᱠᱚ ᱮᱢᱚᱜᱼᱟ᱾ ᱦᱮᱞᱮ ᱟᱵᱚᱨᱮᱱ ᱟᱹᱫᱤᱢ ᱡᱟᱹᱛᱤ ᱠᱚ ᱱᱚᱝᱠᱟ ᱦᱚᱸᱠᱚ ᱠᱚᱨᱟᱣ ᱠᱮᱫᱟ, ᱪᱮ ᱟᱠᱚ ᱨᱤᱱ ᱮᱢ ᱦᱚᱴᱚ ᱵᱤᱫᱟᱹᱞ ᱛᱮᱫᱚ ᱦᱮᱸᱫᱮ ᱦᱩᱲᱩ ᱠᱚ ᱮᱢᱟᱫ ᱠᱚᱣᱟ᱾ ᱦᱮᱸᱫᱮ ᱦᱩᱲᱩ ᱡᱟᱦᱟᱸ ᱪᱮ ᱢᱤᱢᱤᱫ, ᱚᱱᱟ ᱨᱮᱱᱟᱜ ᱧᱩᱛᱩᱢ ᱢᱟ ᱦᱮᱱᱟᱜ ᱛᱟᱵᱚ, ᱵᱟᱹᱧ ᱵᱟᱲᱟᱭᱟ, ᱥᱟᱱᱛᱟᱲ ᱦᱚᱯᱚᱱ ᱠᱚ, ᱥᱚᱨᱤ, ᱚᱱᱟ ᱞᱟᱹᱜᱤᱫ ᱫᱚ ᱤᱠᱟᱹ ᱠᱟᱹᱧ ᱯᱮ᱾ ᱥᱟᱱᱛᱟᱲ ᱨᱚᱲ ᱠᱟᱹᱱᱟᱹᱧ ᱛᱟᱵᱚ ᱥᱟᱱᱛᱟᱲ ᱛᱮ, ᱩᱱᱟᱹᱜ ᱤᱭᱟᱹ ᱦᱚᱛᱤᱧ ᱵᱟᱹᱱᱩᱜ, ᱚᱱᱟ ᱠᱷᱟᱹᱛᱤᱨ ᱤᱧ ᱢᱟᱧ ᱢᱮᱱᱮᱫ, ᱤᱧᱟᱹᱜ ᱦᱚᱸᱛᱚ ᱥᱤᱠᱠᱷᱟ ᱨᱮᱱᱟᱜ ᱚᱵᱷᱟᱵᱽ ᱢᱮᱱᱟᱜ ᱜᱮᱭᱟ, ᱟᱵᱚ ᱥᱟᱶᱛᱟ ᱨᱮᱱᱟᱜ ᱥᱤᱠᱠᱷᱟ ᱨᱮᱱᱟᱜ ᱚᱵᱷᱟᱵᱽ ᱤᱧ ᱦᱚᱸ ᱢᱮᱱᱟᱜ ᱜᱮᱭᱟ᱾ ᱦᱮᱞᱮ ᱡᱟᱦᱟᱸ ᱚᱱᱟ ᱦᱮᱸᱫᱮ ᱦᱩᱲᱩ ᱡᱟᱦᱟᱸ ᱠᱚ ᱮᱢᱟᱫ ᱫᱮᱭᱟ, ᱮᱱᱠᱷᱟᱱ ᱦᱮᱸᱫᱮ ᱦᱩᱲᱩ ᱫᱚ ᱵᱟᱝᱠᱚ ᱤᱫᱤᱭᱟ᱾ ᱚᱸᱰᱮ ᱠᱷᱚᱱᱟᱜ ᱜᱮ ᱛᱟᱵᱚ ᱛᱟᱭᱱᱚᱢ ᱫᱚ, ᱚᱱᱟ ᱠᱷᱚᱱᱟᱜ ᱛᱟᱭᱱᱚᱢ ᱫᱚ ᱨᱤᱱ ᱫᱷᱟᱨ ᱩᱫᱷᱟᱹᱨ ᱮᱢᱚᱜ ᱠᱚ ᱵᱟᱹᱜᱤ ᱠᱮᱜᱼᱟ ᱵᱚᱸᱜᱟ ᱵᱩᱨᱩ ᱠᱚ᱾ ᱚᱱᱠᱟ ᱯᱟᱞᱮ ᱚᱠᱟ ᱟᱹᱛᱩ ᱨᱮᱦᱚᱸ ᱵᱟᱹᱱᱩᱜᱼᱟ, ᱡᱟᱦᱟᱸ ᱪᱮ ᱚᱠᱟ ᱟᱹᱛᱩ ᱨᱮᱱ ᱵᱚᱸᱜᱟ ᱵᱩᱨᱩ ᱨᱤᱱ ᱫᱷᱟᱨ ᱩᱫᱷᱟᱹᱨ ᱵᱟᱠᱚ ᱮᱢᱚᱜ ᱛᱟᱦᱮᱱᱚᱜ᱾ ᱵᱟᱠᱷᱟᱱ ᱠᱩᱞᱤ ᱞᱮᱜᱟ ᱠᱚᱢᱟ ᱚᱱᱟ ᱠᱚ᱾ ᱦᱮᱞᱮ ᱱᱚᱜᱼᱚ ᱱᱚᱝᱠᱟᱱ ᱥᱤᱠᱠᱷᱟ ᱫᱚ ᱚᱠᱟ ᱠᱷᱚᱱᱟᱜ ᱵᱚᱱ ᱧᱟᱢᱟ? ᱟᱹᱛᱩ ᱴᱚᱞᱟ ᱥᱟᱭ ᱯᱩᱲᱥᱤ ᱟᱵᱚ ᱰᱤᱥᱠᱚᱥᱚᱱ ᱵᱮᱲᱟ ᱨᱮ ᱯᱤᱸᱰᱟᱹ ᱫᱩᱲᱩᱵ ᱠᱟᱛᱮ ᱥᱮᱫᱟᱭ ᱦᱟᱯᱲᱟᱢ ᱠᱚᱣᱟᱜ ᱢᱚᱪᱟ ᱠᱷᱚᱱᱟᱜ ᱠᱟᱹᱦᱱᱤ ᱟᱠᱟᱨ ᱛᱮ ᱟᱸᱡᱚᱢ ᱢᱟ᱾ ᱦᱮᱞᱮ ᱟᱵᱚ ᱢᱟ ᱚᱱᱟ ᱟᱸᱡᱚᱢ ᱵᱚᱫᱚᱞ ᱛᱮ ᱛᱮᱦᱮᱧ ᱟᱵᱚ ᱵᱚᱱ ᱟᱸᱡᱚᱢᱟ ᱚᱠᱟᱨᱮ ᱛᱮᱦᱮᱧ ᱞᱟᱜᱽᱬᱮ ᱮᱱᱮᱡ ᱦᱩᱭᱩᱜ ᱞᱟᱹᱜᱤᱫ, ᱚᱠᱟᱨᱮ ᱜᱟᱯᱟ ᱥᱯᱳᱨᱴ ᱦᱩᱭᱩᱜ ᱞᱟᱹᱜᱤᱫ, ᱚᱠᱟᱨᱮ ᱢᱮᱭᱟᱝ ᱡᱟᱛᱨᱟ ᱦᱩᱭᱩᱜ ᱞᱟᱹᱜᱤᱫ, ᱚᱠᱟᱨᱮ ᱰᱨᱟᱢᱟ ᱦᱩᱭᱩᱜ ᱞᱟᱹᱜᱤᱫ, ᱚᱱᱟ ᱜᱮᱵᱚᱱ ᱩᱭᱦᱟᱹᱨᱮᱜᱼᱟ᱾ ᱤᱧ ᱢᱟᱧ ᱢᱮᱱ ᱠᱟᱫᱟ ᱡᱚᱛᱚᱣᱟᱜ ᱵᱚᱱ ᱩᱭᱦᱟᱹᱨ ᱢᱟ, ᱚᱱᱟ ᱥᱟᱞᱟᱜ ᱛᱮ ᱰᱤᱥᱠᱚᱥᱚᱱ ᱨᱮ ᱱᱚᱣᱟ ᱦᱚᱸ ᱢᱮᱥᱟᱭ ᱢᱟ᱾ ᱤᱧ ᱢᱟᱧ ᱢᱮᱱᱮᱫ ᱜᱤᱭᱟᱹᱧ ᱛᱟᱵᱚᱱ, ᱟᱹᱰᱤ ᱯᱚᱱᱰᱤᱛ ᱫᱚᱧ ᱵᱟᱝ ᱠᱟᱹᱱᱟᱹᱧ᱾ ᱦᱮᱞᱮ ᱤᱧ ᱫᱚ ᱟᱵᱚ ᱥᱳᱥᱟᱭᱴᱤ ᱨᱮᱱ ᱦᱚᱲᱟᱜ ᱩᱭᱦᱟᱹᱨ ᱪᱮᱫ, ᱟᱵᱚ ᱚᱵᱷᱟᱵᱽ ᱪᱮᱫ? ᱚᱱᱟᱜᱮ ᱛᱮᱦᱮᱧ ᱤᱧ ᱟᱯᱮ ᱠᱚ ᱥᱟᱢᱟᱝ ᱛᱮ ᱟᱹᱜᱩ ᱠᱟᱛᱮ ᱤᱧ ᱦᱤᱡᱩᱜ ᱠᱟᱹᱱᱟᱹᱧ᱾ ᱵᱩᱜᱤ ᱟᱨ ᱵᱟᱹᱲᱤᱡ, ᱥᱟᱹᱨᱤ ᱪᱮ ᱠᱷᱟᱹᱞᱤ ᱮᱲᱮ, ᱚᱱᱟ ᱢᱟ ᱱᱟᱜ ᱟᱯᱮ ᱜᱮᱯᱮ ᱠᱚᱢᱮᱱᱴ ᱛᱮᱯᱮ ᱞᱟᱹᱭᱟᱹᱧᱟ᱾ ᱟᱨ ᱚᱱᱟ ᱪᱤᱠᱟ ᱤᱧ ᱢᱟ ᱟᱨᱦᱚᱸ ᱫᱚᱦᱲᱟᱧ ᱢᱮᱛᱟ ᱯᱮ ᱠᱟᱱᱟ, ᱟᱨᱦᱚᱸ ᱫᱚᱦᱲᱟᱧ ᱢᱮᱱᱮᱜ ᱟᱹᱧ, ᱟᱢᱟᱜ ᱨᱟᱭᱨᱤᱛ, ᱟᱢᱟᱜ ᱟᱹᱨᱤᱪᱟᱹᱞᱤ, ᱟᱢᱟᱜ ᱡᱟᱹᱛᱤ ᱫᱷᱚᱨᱚᱢ ᱟᱯᱱᱟᱨ ᱢᱮ, ᱟᱢᱟᱜ ᱫᱷᱚᱨᱚᱢ ᱟᱯᱱᱟᱨ ᱢᱮ, ᱟᱢᱨᱮᱱ ᱵᱚᱸᱜᱟ ᱵᱩᱨᱩ ᱟᱯᱱᱟᱨ ᱠᱚᱢᱮ, ᱟᱢᱟᱜ ᱵᱚᱸᱜᱟ ᱛᱷᱟᱱ ᱥᱟᱹᱨᱤ ᱜᱮᱭᱟ ᱢᱮᱱᱛᱮ ᱵᱷᱟᱹᱵᱤ ᱢᱮ, ᱱᱤᱦᱟᱹᱛᱤᱢ ᱵᱟᱧᱪᱟᱜ ᱜᱮᱭᱟ᱾ ᱟᱨ ᱛᱮᱦᱮᱧ ᱚᱱᱟ ᱡᱤᱱᱤᱥ ᱨᱮ ᱱᱟᱥᱮᱱᱟᱜ ᱛᱟᱵᱚ ᱟᱵᱚᱣᱟᱜ ᱟᱱᱟᱴ ᱦᱤᱡᱩᱜ ᱠᱟᱱ ᱠᱷᱟᱹᱛᱤᱨ ᱛᱮᱜᱮ ᱟᱵᱚ ᱵᱟᱵᱚᱱ ᱧᱟᱢᱮᱜᱼᱟ᱾ ᱟᱱᱟᱴ ᱦᱤᱡᱩᱜ ᱠᱟᱱ ᱠᱷᱟᱹᱛᱤᱨ ᱛᱮᱜᱮ ᱵᱟᱵᱚᱱ ᱧᱟᱢᱮᱜᱼᱟ᱾ ᱤᱧ ᱢᱟᱧ ᱢᱮᱛᱟᱢ ᱠᱟᱹᱱᱟᱹᱧ ᱛᱟᱵᱚ ᱩᱭᱦᱟᱹᱨ ᱢᱟ ᱵᱟᱝᱠᱷᱟᱱ᱾ ᱡᱟᱦᱟᱸ ᱞᱮᱠᱟ ᱛᱮᱦᱮᱧ ᱚᱱᱟ ᱵᱚᱸᱜᱟ ᱵᱩᱨᱩ ᱠᱚ ᱪᱟᱞᱟᱜ ᱠᱟᱱᱟ, ᱢᱤᱫᱴᱤᱡ ᱮᱠᱡᱟᱢᱯᱚᱞ ᱱᱟᱦᱟᱜ ᱤᱧ ᱮᱢ, ᱩᱫᱟᱦᱚᱨᱚᱱ ᱤᱧ ᱮᱢ᱾ ᱡᱟᱦᱟᱸ ᱞᱮᱠᱟ ᱚᱱᱟ ᱵᱮᱲᱟ ᱫᱚ ᱯᱩᱨᱟᱹ ᱟᱠᱚᱣᱟᱜ ᱛᱟᱠᱚ ᱢᱮᱱᱟᱜᱼᱟ, ᱩᱯᱚᱵᱟᱥ ᱡᱟᱦᱟᱸ ᱪᱮᱫ ᱠᱚ ᱢᱮᱛᱟᱜᱼᱟ, ᱨᱮᱸᱜᱮᱡ ᱛᱮ ᱛᱟᱦᱮᱱ ᱠᱚ ᱢᱮᱱᱟ᱾ ᱦᱮᱞᱮ ᱟᱵᱚ ᱫᱚ ᱪᱮᱫ ᱵᱚᱱ ᱪᱤᱠᱟ? ᱢᱟᱜ ᱢᱚᱬᱮ ᱵᱮᱲᱟ ᱠᱚᱨᱮ ᱢᱤᱢᱤᱫᱴᱤᱡ ᱢᱮᱱᱟᱜ ᱛᱟᱵᱚ ᱠᱷᱟᱸᱰᱟ ᱵᱟᱨ᱾ ᱟᱵᱚᱣᱟᱜ ᱚᱥᱩᱵᱤᱫᱷᱟᱧ ᱢᱮᱛᱟ ᱯᱮ ᱠᱟᱹᱱᱟᱹᱧ, ᱚᱱᱟ ᱠᱨᱤᱴᱤᱥᱟᱭᱤᱡᱽ ᱟᱞᱚ ᱯᱮ ᱠᱟᱹᱱᱟᱹᱧ, ᱵᱩᱜᱤ ᱟᱨ ᱵᱟᱹᱲᱤᱡ ᱱᱟᱦᱟᱜ ᱛᱟᱵᱚ ᱞᱟᱹᱭᱟᱹᱧ ᱯᱮ᱾ ᱡᱟᱦᱟᱸ ᱞᱮᱠᱟ ᱢᱤᱫᱴᱤᱡ ᱢᱟᱜ ᱢᱚᱬᱮ ᱨᱮ ᱢᱮᱱᱟᱜ ᱛᱟᱵᱚ ᱠᱷᱟᱸᱰᱟ ᱵᱟᱨ᱾ ᱠᱷᱟᱸᱰᱟ ᱵᱟᱨ ᱨᱮᱱᱟᱜ ᱚᱨᱛᱷᱚ ᱦᱩᱭᱩᱜ ᱠᱟᱱᱟ ᱟᱵᱚ ᱫᱤᱱ ᱥᱟᱨᱟ ᱡᱟᱦᱟᱱᱟᱜ ᱜᱮ ᱡᱚᱢ ᱠᱟᱜ ᱢᱮ, ᱜᱚᱴᱟ ᱥᱤᱧ ᱡᱟᱦᱟᱱᱟᱜ ᱜᱮ ᱡᱚᱢ ᱠᱟᱜ ᱢᱮ, ᱡᱤᱞ ᱦᱟᱹᱠᱩ ᱮᱢᱟᱱ ᱛᱮ ᱫᱟᱠᱟ ᱞᱟᱡ ᱯᱮᱨᱮᱡ ᱡᱚᱢ ᱠᱟᱜ ᱢᱮ᱾ ᱦᱮᱞᱮᱢ ᱟᱹᱭᱩᱵ ᱵᱮᱲᱟ ᱡᱩᱫᱤ ᱡᱟᱦᱟᱸ ᱛᱤᱨᱮ ᱟᱹᱭᱩᱵ ᱵᱮᱲᱟ ᱛᱟᱭ ᱫᱤᱱ ᱵᱮᱲᱟ ᱡᱟᱦᱟᱸ ᱛᱤᱨᱮᱜᱮ ᱡᱩᱫᱤ ᱩᱢ ᱮᱱᱟᱢ, ᱩᱢ ᱠᱟᱛᱮ ᱫᱚ ᱟᱞᱚᱢ ᱡᱚᱢᱟ᱾ ᱚᱱᱮ ᱚᱱᱟ ᱜᱮ ᱦᱩᱭᱩᱜ ᱠᱟᱱᱟ ᱵᱟᱨ᱾ ᱤᱱᱟᱹ ᱠᱷᱟᱱ ᱜᱮᱛᱟᱢ ᱦᱩᱭᱱᱟ ᱵᱟᱨ᱾ ᱠᱤᱱᱛᱩ ᱤᱱᱤ ᱦᱚᱲ ᱜᱮ ᱱᱟᱦᱟᱜ ᱮᱴᱟᱜ ᱡᱟᱹᱛᱤ, ᱮᱴᱟᱜ ᱫᱷᱚᱨᱚᱢ ᱯᱟᱸᱡᱟᱭ ᱢᱮ, ᱮᱴᱟᱜ ᱫᱷᱚᱨᱚᱢ ᱨᱮᱱ ᱵᱚᱸᱜᱟ ᱵᱩᱨᱩ ᱫᱮᱵᱟ ᱥᱮᱵᱟ ᱠᱚᱢᱮ, ᱩᱱ ᱡᱚᱠᱷᱮᱡ ᱫᱚᱧ ᱢᱮᱛᱟᱢᱟ ᱫᱟᱜ ᱦᱚᱸ, ᱫᱟᱜ ᱵᱟᱭ ᱧᱩᱭᱟ᱾ ᱢᱤᱫ ᱴᱷᱚᱯ ᱫᱟᱜ ᱵᱟᱭ ᱧᱩᱭᱟ, ᱢᱤᱫ ᱜᱤᱞᱟᱹᱥ ᱫᱟᱜ ᱵᱟᱢ ᱧᱩᱭᱟ᱾ ᱮᱱᱠᱷᱟᱱ ᱚᱸᱰᱮ ᱠᱷᱚᱱᱟᱜ ᱜᱮ ᱛᱟᱵᱚ ᱞᱟᱹᱭᱩᱜ ᱢᱟ, ᱟᱵᱚ ᱥᱟᱱᱛᱟᱲ ᱦᱚᱯᱚᱱ, ᱟᱵᱚ ᱟᱹᱫᱤᱢ ᱡᱟᱹᱛᱤ, ᱟᱵᱚᱨᱮᱱ ᱫᱷᱚᱨᱚᱢ ᱨᱮ ᱛᱟᱢ ᱛᱤᱱᱟᱹᱜ ᱵᱤᱥᱥᱟᱥ ᱢᱮᱱᱟᱜᱼᱟ, ᱟᱵᱚᱨᱮᱱ ᱵᱚᱸᱜᱟ ᱵᱩᱨᱩ ᱨᱮ ᱛᱤᱱᱟᱹᱜ ᱯᱟᱹᱛᱭᱟᱹᱣ ᱢᱮᱱᱟᱜᱼᱟ᱾ ᱠᱮᱴᱮᱡ ᱠᱟᱛᱮᱧ ᱡᱩᱠᱛᱤᱭᱟᱹᱧ ᱱᱚᱣᱟ ᱫᱚ, ᱠᱚᱲᱟᱢ ᱫᱟᱞ ᱠᱟᱛᱮ ᱤᱧ ᱡᱩᱠᱛᱤ ᱜᱤᱭᱟᱹᱧ᱾ ᱟᱵᱚᱣᱟᱜ ᱫᱚ ᱱᱚᱜᱼᱚ ᱱᱚᱝᱠᱟᱱ ᱟᱱᱟᱴ ᱢᱮᱱᱟᱜ ᱠᱷᱟᱹᱛᱤᱨ ᱜᱮ ᱛᱮᱦᱮᱧ ᱟᱵᱚᱣᱟᱜ ᱫᱚ ᱩᱱᱱᱚᱛᱤ ᱫᱚ ᱵᱟᱹᱱᱩᱜ ᱟᱹᱱᱤᱡ᱾ ᱦᱚᱲ ᱠᱚ ᱧᱮᱞᱛᱮ ᱟᱵᱚ ᱫᱚ ᱩᱱᱱᱚᱛᱤ ᱥᱮᱫ ᱤᱧ ᱞᱟᱦᱟᱜ ᱟᱹᱧ ᱢᱮᱱᱛᱮᱧ ᱢᱮᱱᱮᱜᱼᱟᱢ, ᱩᱭᱦᱟᱹᱨᱮᱜᱼᱟᱢ, ᱠᱤᱱᱛᱩ ᱟᱢᱟᱜ ᱥᱚᱢᱟᱡᱽ ᱫᱚ ᱵᱟᱝ ᱠᱟᱱᱟ, ᱟᱢᱟᱜ ᱨᱟᱭᱨᱤᱛ ᱫᱚ ᱵᱟᱝ ᱠᱟᱱᱟ, ᱟᱢᱟᱜ ᱟᱹᱨᱤᱪᱟᱹᱞᱤ ᱫᱚ ᱵᱟᱝ ᱠᱟᱱᱟ ᱡᱮ ᱟᱠᱚ ᱞᱮᱠᱟ ᱟᱢᱮᱢ ᱥᱮᱴᱮᱨ ᱫᱟᱲᱮᱭᱟᱜᱼᱟ᱾ ᱟᱠᱚᱣᱟᱜ ᱡᱟᱭᱜᱟ ᱛᱮ ᱟᱢᱮᱢ ᱥᱮᱴᱮᱨ, ᱟᱠᱚᱣᱟᱜ ᱡᱟᱭᱜᱟ ᱛᱮ ᱥᱮᱴᱮᱨ ᱵᱟᱠᱚ ᱟᱲᱟᱜ ᱟᱢᱟ, ᱤᱱᱟᱹ ᱩᱭᱦᱟᱹᱨ ᱠᱟᱜ ᱢᱮ᱾ ᱛᱮᱦᱮᱧ ᱡᱮ ᱥᱤᱵᱚᱨᱟᱛᱨᱤ ᱨᱮ ᱟᱵᱚ ᱥᱮᱱ ᱠᱟᱛᱮ ᱵᱚᱱ ᱵᱚᱸᱜᱟ ᱵᱩᱨᱩᱭᱟᱵᱚᱱ ᱢᱮᱱᱛᱮ ᱡᱮ ᱵᱚᱱ ᱢᱚᱱᱫᱤᱨ ᱫᱚ ᱵᱚᱸᱜᱟ ᱞᱟᱹᱜᱤᱫ ᱫᱚ ᱵᱟᱠᱚ ᱟᱲᱟᱜ ᱟᱵᱚᱱᱟ᱾ ᱟᱵᱚ ᱫᱚ ᱵᱟᱵᱲᱮᱭᱟᱜ ᱡᱟᱭᱜᱟ ᱫᱚ ᱵᱟᱵᱚᱱ ᱤᱫᱤ ᱠᱮᱭᱟ᱾ ᱟᱵᱚ ᱫᱚ ᱫᱩᱣᱟᱹᱨ ᱠᱷᱚᱱᱟᱜ ᱵᱟᱦᱨᱮ ᱜᱮᱵᱚᱱ ᱛᱟᱦᱮᱱᱟ᱾ ᱥᱮᱴᱮᱨ ᱱᱟᱭ ᱵᱚᱭᱦᱟ, ᱥᱮᱴᱮᱨ ᱟᱠᱟᱱᱟᱭ ᱛᱟᱵᱚ ᱩᱭᱦᱟᱹᱨ ᱢᱟ᱾ ᱵᱷᱟᱨᱚᱛ ᱫᱤᱥᱚᱢ ᱨᱤᱱᱤᱡ ᱮᱛᱚᱦᱚᱵ ᱦᱚᱲ, ᱩᱱᱤ ᱦᱚᱸ ᱵᱟᱝ ᱠᱚ ᱵᱚᱞᱚ ᱦᱚᱪᱚ ᱟᱠᱟᱫᱮᱭᱟ᱾ ᱩᱭᱦᱟᱹᱨ ᱢᱟ ᱵᱟᱝᱠᱷᱟᱱ᱾ ᱟᱨ ᱩᱱᱤ ᱡᱩᱫᱤ ᱵᱟᱠᱚ ᱵᱚᱞᱚ ᱦᱚᱪᱚ ᱟᱠᱟᱫᱮᱭᱟ, ᱟᱵᱚ ᱫᱚᱵᱚᱱ ᱪᱤᱞᱤ ᱠᱟᱱᱟ? ᱟᱵᱚ ᱫᱚ ᱠᱤᱥ ᱠᱷᱮᱛ ᱠᱤ ᱢᱩᱞᱤ ᱦᱮ ᱛᱩᱢ? ᱦᱮᱸ? ᱪᱮᱫ ᱞᱮᱠᱟ ᱨᱮᱠᱚ ᱥᱮᱴᱮᱨ ᱦᱚᱪᱚ ᱟᱵᱚᱱᱟ, ᱱᱚᱣᱟ ᱦᱚᱸ ᱩᱭᱦᱟᱹᱨ ᱢᱟ᱾ ᱚᱱᱟ ᱪᱮᱠᱟ ᱟᱢᱟᱜ ᱨᱟᱭᱨᱤᱛ, ᱟᱢᱟᱜ ᱡᱟᱹᱛᱤ ᱫᱷᱚᱨᱚᱢ, ᱟᱢᱟᱜ ᱥᱟᱶᱛᱟ, ᱟᱢᱟᱜ ᱵᱚᱸᱜᱟ ᱛᱷᱟᱱ ᱨᱮ ᱫᱩᱞᱟᱹᱲ ᱛᱟᱢ ᱵᱟᱭ ᱦᱮᱡ ᱟᱠᱟᱱ ᱵᱷᱳᱨ, ᱟᱢᱟᱜ ᱫᱚ ᱩᱱᱱᱚᱛᱤ ᱛᱟᱢ ᱵᱟᱹᱱᱩᱜ ᱟᱹᱱᱤᱡ, ᱠᱚᱞᱭᱟᱬ ᱛᱟᱵᱚ ᱵᱟᱹᱱᱩᱜ ᱟᱹᱱᱤᱡ᱾ ᱡᱟᱦᱟᱸ ᱛᱤᱱᱟᱹᱜ ᱡᱟᱦᱟᱸ ᱨᱮᱜᱮ ᱵᱟᱝᱠᱷᱟᱱ ᱩᱭᱦᱟᱹᱨ ᱢᱟ, ᱟᱵᱚᱨᱮᱱ ᱦᱚᱲ ᱠᱚ, ᱟᱵᱚ ᱫᱤᱥᱚᱢ ᱦᱚᱲ ᱠᱚ ᱩᱱᱟᱹᱜ ᱜᱟᱹᱰᱤ ᱜᱟᱱ ᱠᱚ ᱪᱟᱹᱠᱨᱤ ᱠᱟᱱ ᱛᱟᱦᱮᱱᱚᱜ ᱠᱚ, ᱡᱟᱦᱟᱸᱭ ᱠᱚ ᱨᱤᱴᱟᱭᱟᱨᱰ ᱠᱟᱛᱮ ᱵᱚᱱ ᱦᱤᱡᱩᱜ ᱠᱟᱱᱟ, ᱥᱮᱭ ᱚᱱᱟ ᱩᱥᱩ ᱜᱩᱸᱰᱩ ᱥᱮ ᱵᱟᱹᱫᱽ ᱵᱟᱹᱭᱦᱟᱹᱲ ᱨᱮᱜᱮ ᱵᱚᱱ ᱠᱷᱟᱴᱟᱜ ᱠᱟᱱᱟ᱾ ᱪᱮᱫᱟᱜ? ᱩᱭᱦᱟᱹᱨ ᱛᱟᱵᱚ ᱵᱟᱹᱱᱩᱜ ᱟᱹᱱᱤᱡ, ᱠᱮᱴᱮᱡ ᱩᱭᱦᱟᱹᱨ ᱛᱟᱵᱚ ᱵᱟᱹᱱᱩᱜ ᱟᱹᱱᱤᱡ, ᱩᱭᱦᱟᱹᱨ ᱛᱟᱵᱚ ᱵᱟᱵᱚᱱ ᱟᱹᱨᱩ ᱯᱷᱮᱨᱟᱣᱮᱫᱼᱟ᱾ ᱟᱢᱟᱜ ᱡᱩᱫᱤ ᱩᱭᱦᱟᱹᱨ ᱛᱟᱢ ᱵᱟᱭ ᱠᱮᱴᱮᱡᱚᱜᱼᱟ, ᱚᱠᱚᱭ ᱟᱢ ᱫᱚᱭ ᱵᱟᱧᱪᱟᱣ ᱢᱮᱭᱟ? ᱟᱢ ᱡᱟᱦᱟᱸ ᱛᱤᱱᱟᱹᱜ ᱜᱮ ᱥᱤᱵ ᱵᱚᱸᱜᱟᱭᱮ ᱢᱮ, ᱡᱟᱦᱟᱸ ᱛᱤᱱᱟᱹᱜ ᱜᱮ ᱨᱟᱢ ᱴᱷᱮᱱ ᱜᱚᱰ ᱡᱚᱦᱟᱨᱚᱜ ᱢᱮ, ᱡᱟᱦᱟᱸ ᱛᱤᱱᱟᱹᱜ ᱜᱮ ᱦᱚᱱᱩᱢᱟᱱ ᱪᱟᱲᱤᱥᱟ ᱯᱟᱲᱦᱟᱣ ᱢᱮ, ᱡᱟᱦᱟᱸ ᱛᱤᱱᱟᱹᱜ ᱜᱮ ᱜᱤᱛᱟ, ᱵᱟᱭᱵᱮᱞ, ᱵᱷᱟᱜᱽᱵᱚᱛ ᱯᱟᱲᱦᱟᱣ ᱢᱮ, ᱛᱤᱥ ᱨᱮᱦᱚᱸ ᱩᱱᱱᱚᱛᱤ ᱵᱟᱹᱱᱩᱜ ᱟᱹᱱᱤᱡ᱾ ᱡᱟᱦᱟᱱᱟᱜ ᱜᱮ ᱯᱟᱲᱦᱟᱣ, ᱡᱟᱦᱟᱸ ᱨᱮᱜᱮᱢ ᱛᱟᱦᱮᱱ, ᱡᱟᱦᱟᱸ ᱛᱷᱟᱱ ᱜᱮᱢ ᱛᱟᱦᱮᱱ, ᱡᱟᱦᱟᱸ ᱡᱟᱭᱜᱟ ᱨᱮᱜᱮᱢ ᱛᱟᱦᱮᱱ, ᱚᱱᱟ ᱜᱮ ᱛᱟᱢ ᱟᱯᱱᱟᱨ ᱢᱮ, ᱚᱸᱰᱮ ᱜᱮ ᱵᱟᱧᱪᱟᱜ ᱦᱚᱨ ᱫᱚ ᱢᱮᱱᱟᱜ ᱟᱠᱟᱫᱼᱟ᱾ ᱟᱨᱮ ᱵᱷᱟᱭ, ᱟᱵᱚ ᱡᱟᱱᱟᱢ ᱟᱠᱟᱱ ᱵᱚᱱ ᱥᱟᱱᱛᱟᱲ ᱨᱮ, ᱥᱟᱱᱛᱟᱲ ᱦᱚᱯᱚᱱ ᱠᱟᱱᱟ ᱵᱚᱱ, ᱟᱹᱫᱤᱢ ᱡᱟᱹᱛᱤ ᱠᱟᱱᱟ ᱵᱚᱱ᱾ ᱟᱵᱚᱣᱟᱜ ᱨᱟᱭᱨᱤᱛ ᱵᱷᱮᱜᱟᱨ ᱢᱮᱱᱟᱜᱼᱟ, ᱟᱵᱚᱣᱟᱜ ᱫᱷᱚᱨᱚᱢ ᱛᱷᱟᱱ ᱵᱷᱮᱜᱟᱨ ᱢᱮᱱᱟᱜᱼᱟ᱾ ᱡᱩᱫᱤ ᱦᱩᱱᱟᱹᱝ ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ, ᱟᱵᱚᱣᱟᱜ ᱡᱟᱹᱛᱤ, ᱟᱵᱚᱣᱟᱜ ᱫᱷᱚᱨᱚᱢ ᱛᱮ, ᱟᱵᱚᱣᱟᱜ ᱵᱚᱸᱜᱟ ᱵᱩᱨᱩ ᱛᱮ ᱡᱩᱫᱤ ᱵᱟᱵᱚᱱ ᱵᱟᱧᱪᱟᱜᱼᱟ, ᱥᱮᱫᱟᱭ ᱦᱟᱯᱲᱟᱢ ᱠᱚᱢᱟ ᱦᱩᱱᱟᱹᱝ ᱠᱚ ᱜᱚᱡ ᱪᱟᱵᱟ ᱠᱚᱜᱼᱟ᱾ ᱛᱮᱦᱮᱧ ᱟᱵᱚ ᱚᱠᱟ ᱠᱷᱚᱱᱟᱜ ᱵᱚᱱ ᱥᱨᱤᱥᱴᱤ ᱠᱚᱜᱼᱟ ᱦᱩᱱᱟᱹᱝ? ᱚᱱᱟ ᱪᱤᱠᱟᱹ ᱤᱧᱟᱹᱜ ᱩᱭᱦᱟᱹᱨ ᱫᱚ ᱵᱚᱭᱦᱟ ᱛᱟᱵᱚ, ᱡᱟᱦᱟᱸᱭ ᱡᱟᱦᱟᱱᱟᱜ ᱜᱮᱠᱚ ᱢᱮᱛᱟ ᱵᱚᱱ, ᱡᱟᱦᱟᱸᱭ ᱡᱟᱦᱟᱸ ᱛᱤᱱᱟᱹᱜ ᱜᱮ ᱡᱟᱦᱟᱸ ᱥᱮᱱ ᱜᱮᱠᱚ ᱦᱚᱦᱚ ᱟᱵᱚᱱ, ᱫᱮᱞᱟ ᱟᱵᱚᱱ, ᱡᱟᱦᱟᱸ ᱛᱤᱱᱟᱹᱜ ᱜᱮᱠᱚ ᱞᱚᱵᱷᱟ ᱟᱵᱚᱱ, ᱟᱵᱚ ᱢᱮᱛᱟ ᱠᱚᱢᱟ, ᱟᱞᱮᱭᱤᱡ ᱢᱟᱨᱟᱝ ᱵᱩᱨᱩ, ᱤᱧᱤᱡ ᱡᱟᱦᱮᱨ ᱟᱭᱳ ᱜᱮ ᱥᱟᱹᱨᱤᱭᱟ, ᱱᱩᱝᱠᱤᱱ ᱴᱷᱮᱱ ᱜᱮ ᱵᱟᱧᱪᱟᱣ ᱵᱷᱚᱨ ᱢᱮᱱᱟᱜᱼᱟ᱾ ᱦᱤᱡᱩᱜ, ᱩᱞᱴᱟᱹ ᱢᱮᱛᱟ ᱠᱚᱢᱟ, ᱦᱤᱡᱩᱜ ᱯᱮ ᱫᱮᱞᱟ, ᱟᱞᱮᱭᱟᱜ ᱡᱟᱹᱛᱤ ᱫᱷᱚᱨᱚᱢ, ᱟᱞᱮᱭᱟᱜ ᱨᱟᱭᱨᱤᱛ ᱟᱯᱱᱟᱨ ᱯᱮ᱾ ᱟᱹᱞᱤᱧ ᱡᱟᱦᱮᱨ ᱟᱭᱳ ᱢᱟᱨᱟᱝ ᱵᱩᱨᱩ ᱴᱷᱮᱱ ᱜᱚᱰ ᱡᱚᱦᱟᱨᱚᱜ ᱯᱮ ᱫᱮᱞᱟ, ᱟᱹᱞᱤᱧ ᱡᱟᱦᱮᱨ ᱟᱭᱳ ᱢᱟᱨᱟᱝ ᱵᱩᱨᱩ ᱜᱮ ᱠᱤᱱ ᱵᱟᱧᱪᱟᱣ ᱫᱟᱲᱮᱭᱟᱯᱮᱭᱟ᱾ ᱟᱨ ᱩᱞᱴᱟᱹ ᱦᱩᱭᱩᱜ ᱠᱟᱱᱟ ᱱᱚᱰᱮ ᱢᱟ, ᱟᱵᱚ ᱢᱟ ᱛᱮ ᱞᱩᱜᱩ ᱵᱩᱨᱩ ᱵᱚᱱ ᱟᱹᱠᱷᱨᱤᱧᱮᱜᱼᱟ᱾ ᱛᱮᱦᱮᱧ ᱢᱟᱨᱟᱝ ᱵᱩᱨᱩ ᱨᱮᱵᱚᱱ ᱜᱟᱥᱮᱨ ᱪᱟᱵᱟ ᱦᱚᱪᱚᱭᱮᱱᱟ, ᱨᱟᱡᱽ ᱨᱟᱯᱟᱜ ᱵᱚᱱ ᱟᱹᱠᱷᱨᱤᱧ ᱟᱠᱟᱫᱼᱟ᱾ ᱟᱨᱦᱚᱸ ᱱᱮ ᱫᱤᱱ ᱥᱮᱴᱮᱨᱚᱜ ᱠᱟᱱᱟ, ᱟᱵᱚ ᱳᱰᱤᱥᱟ ᱨᱮᱦᱚᱸ ᱛᱮᱦᱮᱧ ᱟᱢᱟᱜ ᱡᱟᱦᱮᱨ ᱛᱷᱟᱱ ᱦᱚᱸ ᱟᱹᱠᱷᱨᱤᱧ ᱞᱟᱹᱜᱤᱫ ᱛᱮᱦᱮᱧᱮᱢ ᱨᱤᱠᱟᱹᱭᱮᱫᱼᱟ ᱟᱹᱫᱤᱢ᱾ ᱵᱟᱧᱪᱟᱣ ᱟᱢ ᱪᱮᱠᱟᱛᱮ? ᱵᱟᱧᱪᱟᱣ ᱢᱮᱭᱟᱭ ᱚᱠᱚᱭ? ᱚᱠᱚᱭᱮ ᱵᱟᱧᱪᱟᱣ ᱢᱮᱭᱟ? ᱛᱮᱦᱮᱧ ᱡᱟᱦᱮᱨ ᱛᱷᱟᱱ ᱨᱮ ᱢᱚᱱᱫᱤᱨᱮᱢ ᱵᱮᱱᱟᱣ ᱞᱟᱹᱜᱤᱫ ᱵᱟᱧᱪᱟᱣ ᱢᱮᱭᱟᱭ ᱚᱠᱚᱭ? ᱵᱟᱧᱪᱟᱣ ᱟᱢ ᱪᱮᱠᱟᱛᱮ? ᱟᱢᱟᱜ ᱡᱟᱦᱮᱨ ᱛᱷᱟᱱ ᱟᱢᱜᱮᱢ ᱦᱤᱨᱠᱟᱹ ᱟᱜ ᱠᱟᱱᱟ᱾ ᱵᱩᱥᱩᱵ ᱥᱟᱹᱲᱤᱢ ᱛᱮ ᱫᱟᱞᱚᱵ, ᱵᱩᱥᱩᱵ ᱛᱮ ᱫᱟᱞᱚᱵ ᱟᱠᱟᱱ ᱠᱷᱟᱹᱛᱤᱨ ᱛᱮᱦᱮᱧ ᱟᱢᱟᱜ ᱡᱟᱦᱮᱨ ᱛᱷᱟᱱᱮᱢ ᱟᱹᱠᱷᱨᱤᱧᱟ ᱠᱷᱟᱹᱛᱤᱨ ᱛᱮ ᱡᱟᱦᱮᱨ ᱛᱷᱟᱱ ᱨᱮ ᱢᱚᱱᱫᱤᱨ ᱵᱮᱱᱟᱣ ᱞᱟᱹᱜᱤᱫ ᱦᱚᱸ ᱵᱟᱢ ᱯᱟᱹᱪᱷᱞᱟᱹᱜ ᱠᱟᱱᱟ᱾ ᱞᱩᱜᱩᱵᱩᱨᱩ ᱨᱮ ᱛᱮᱦᱮᱧᱮᱢ ᱜᱟᱥᱮᱨ ᱦᱚᱪᱚ ᱟᱠᱟᱱᱟ, ᱡᱚᱛᱚᱢ ᱮᱲᱮ ᱪᱟᱵᱟ ᱦᱚᱪᱚᱜ ᱠᱟᱱᱟ᱾ ᱫᱤᱱ ᱥᱮᱴᱮᱨᱚᱜᱼᱟ, ᱵᱷᱤᱛᱟᱹᱨ ᱵᱚᱸᱜᱟ ᱦᱚᱸᱢ ᱵᱟᱹᱜᱤᱭᱟ᱾ ᱵᱟᱧᱪᱟᱣ ᱟᱢ ᱪᱮᱠᱟᱛᱮ ᱟᱹᱫᱤᱢ? ᱵᱟᱧᱪᱟᱣ ᱢᱮᱭᱟᱭ ᱚᱠᱚᱭ? ᱟᱢᱨᱮᱱ ᱡᱟᱱᱟᱢ ᱟᱭᱳ ᱡᱟᱱᱟᱢ ᱵᱟᱵᱟ ᱢᱟᱢ ᱦᱤᱲᱤᱧ ᱠᱮᱫ ᱠᱤᱱ ᱫᱚ᱾ ᱡᱟᱱᱟᱢ ᱟᱭᱳ ᱡᱟᱱᱟᱢ ᱵᱟᱵᱟ ᱵᱮᱜᱚᱨ ᱟᱢᱟᱜ ᱩᱯᱨᱩᱢ ᱫᱚ ᱩᱠᱩᱨᱤᱡ? ᱚᱠᱟ ᱨᱮᱛᱟᱢ ᱛᱟᱦᱮᱱ ᱠᱟᱱᱟ ᱟᱢᱟᱜ ᱩᱯᱨᱩᱢ? ᱟᱢᱨᱮᱱ ᱵᱚᱸᱜᱟ ᱵᱩᱨᱩ ᱡᱩᱫᱤ ᱛᱮᱦᱮᱧᱮᱢ ᱟᱹᱠᱷᱨᱤᱧ ᱪᱟᱵᱟᱭᱮᱫ ᱠᱚᱣᱟ, ᱟᱢᱨᱮᱱ ᱡᱟᱱᱟᱢ ᱟᱭᱳ ᱡᱟᱱᱟᱢ ᱵᱟᱵᱟ ᱦᱚᱸᱢ ᱦᱤᱲᱤᱧᱮᱫ ᱠᱤᱱ ᱦᱤᱥᱟᱹᱵ ᱜᱮ ᱦᱩᱭᱩᱜ ᱠᱟᱱᱟ᱾ ᱦᱤᱥᱟᱹᱵ ᱫᱚ ᱵᱟᱝᱟ, ᱡᱟᱱᱟᱢ ᱟᱭᱳ ᱡᱟᱱᱟᱢ ᱵᱟᱵᱟ ᱦᱚᱸᱢ ᱦᱤᱲᱤᱧᱮᱫ ᱠᱤᱱᱟ᱾ ᱡᱟᱦᱟᱸᱭ ᱛᱮᱦᱮᱧ ᱟᱢ ᱱᱚᱣᱟ ᱥᱚᱢᱟᱡᱽ ᱨᱮ ᱢᱤᱫᱴᱤᱡ ᱯᱚᱨᱤᱪᱚᱭ ᱠᱤᱱ ᱮᱢ ᱟᱠᱟᱣᱟᱫ ᱢᱮᱭᱟ, ᱟᱢ ᱫᱚᱢ ᱢᱩᱨᱢᱩ ᱠᱟᱱᱟ, ᱟᱢ ᱫᱚᱢ ᱢᱟᱹᱨᱰᱤ ᱠᱟᱱᱟ, ᱟᱢ ᱫᱚᱢ ᱵᱮᱥᱨᱟ ᱠᱟᱱᱟ, ᱟᱢ ᱫᱚᱢ ᱦᱮᱢᱵᱨᱚᱢ ᱠᱟᱱᱟ, ᱟᱢ ᱫᱚᱢ ᱦᱟᱸᱥᱫᱟ ᱠᱟᱱᱟᱢ, ᱛᱮᱦᱮᱧ ᱚᱱᱟ ᱦᱚᱸᱢ ᱟᱹᱲᱤᱥᱟᱜ ᱠᱟᱱᱟ᱾ ᱛᱟ ᱢᱟᱱᱮ ᱟᱢ ᱦᱚᱸᱢ ᱞᱟᱹᱭᱚᱜ ᱠᱟᱱᱟ, ᱟᱞᱮ ᱫᱚ ᱩᱱᱠᱩ ᱥᱟᱱᱛᱟᱲ ᱫᱚᱞᱮ ᱵᱟᱝ ᱠᱟᱱᱟ, ᱟᱞᱮ ᱫᱚ ᱵᱚᱲᱚ ᱥᱟᱱᱛᱟᱲ, ᱟᱞᱮ ᱫᱚ ᱢᱟᱨᱟᱝ ᱥᱟᱱᱛᱟᱲ᱾ ᱟᱢᱟᱜ ᱩᱯᱨᱩᱢᱮᱢ ᱞᱟᱹᱭᱮᱜᱼᱟ᱾ ᱮᱱᱠᱷᱟᱱ ᱟᱵᱚ ᱥᱟᱱᱛᱟᱲ ᱨᱟᱭᱨᱤᱛ ᱟᱹᱨᱤᱪᱟᱹᱞᱤ ᱵᱟᱧᱪᱟᱜᱼᱟ ᱪᱤᱠᱟᱹᱛᱮ? ᱚᱱᱟ ᱪᱤᱠᱟᱹ ᱥᱟᱱᱟᱢ ᱠᱚ ᱤᱧ ᱴᱷᱮᱱ ᱱᱮᱦᱚᱨᱚᱜ ᱠᱟᱹᱱᱟᱹᱧ ᱵᱚᱭᱦᱟ ᱛᱟᱵᱚ, ᱥᱟᱱᱟᱢ ᱠᱚᱴᱷᱮᱱ ᱡᱚᱲ ᱛᱤᱭᱟᱹᱱ ᱛᱤᱧ ᱜᱚᱰ ᱡᱚᱦᱟᱨ ᱠᱟᱛᱮ ᱟᱨᱦᱚᱸ ᱫᱚᱦᱲᱟᱧ ᱱᱮᱦᱚᱨᱚᱜ ᱠᱟᱱᱟ, ᱡᱮᱢᱚᱱ ᱟᱵᱚᱣᱟᱜ ᱨᱟᱭᱨᱤᱛ, ᱟᱵᱚᱣᱟᱜ ᱟᱹᱨᱤᱪᱟᱹᱞᱤ, ᱟᱵᱚᱣᱟᱜ ᱡᱟᱹᱛᱤ ᱫᱷᱚᱨᱚᱢ ᱫᱚ ᱟᱯᱱᱟᱨ ᱢᱟ᱾ ᱡᱟᱦᱟᱸᱭ ᱡᱟᱦᱟᱸ ᱛᱤᱱᱟᱹᱜ ᱜᱮ ᱡᱟᱦᱟᱸᱭ ᱜᱮ ᱢᱮᱛᱟ ᱵᱚᱱ, ᱟᱵᱚ ᱵᱚᱱ ᱢᱮᱱ ᱢᱟ, ᱟᱞᱮ ᱢᱟᱨᱟᱝ ᱵᱩᱨᱩ, ᱟᱞᱮ ᱡᱟᱦᱮᱨ ᱟᱭᱳ ᱠᱷᱚᱱᱟᱜ ᱢᱟᱨᱟᱝ ᱵᱚᱸᱜᱟ ᱵᱩᱨᱩ ᱫᱚ ᱵᱟᱹᱱᱩᱜ ᱠᱚᱣᱟ᱾ ᱤᱧᱟᱹᱜ ᱦᱤᱛᱟᱹᱞ ᱯᱩᱛᱷᱤ ᱨᱮᱜᱮ ᱡᱚᱛᱚᱣᱟᱜ ᱢᱮᱱᱟᱜ ᱟᱠᱟᱫ ᱚᱞ ᱛᱚᱞ, ᱫᱷᱟᱹᱨᱛᱤ ᱥᱤᱨᱤᱡᱽ ᱠᱷᱚᱱᱟᱜ ᱫᱷᱟᱹᱨᱛᱤ ᱢᱩᱪᱟᱹᱫ ᱵᱷᱳᱨ ᱦᱤᱛᱟᱹᱞ ᱯᱩᱛᱷᱤ ᱨᱮᱜᱮ ᱡᱚᱛᱚ ᱚᱞ ᱛᱚᱞ ᱠᱟᱛᱮ ᱢᱮᱱᱟᱜ ᱟᱠᱟᱫ ᱢᱮᱱ ᱢᱮ᱾ ᱤᱧᱟᱹᱜ ᱦᱤᱛᱟᱹᱞ ᱯᱩᱛᱷᱤ ᱜᱮ ᱯᱟᱲᱦᱟᱣ ᱯᱮ᱾ ᱦᱤᱛᱟᱹᱞ ᱫᱚ ᱦᱩᱰᱤᱧ ᱛᱮ ᱢᱮᱱᱟᱜ ᱟᱠᱟᱫ, ᱠᱤᱱᱛᱩ ᱚᱱᱟ ᱫᱚ ᱵᱟᱠᱷᱭᱟ ᱟᱠᱚ ᱢᱟ᱾ ᱟᱵᱚᱣᱟᱜ ᱥᱮᱫᱟᱭ ᱦᱟᱯᱲᱟᱢ ᱠᱚᱣᱟᱜ ᱠᱟᱹᱦᱱᱤ ᱩᱱᱠᱩ ᱴᱷᱮᱱ ᱟᱹᱜᱩᱭ ᱢᱟ᱾ ᱱᱤᱦᱟᱹᱛᱤ ᱦᱩᱭᱩᱜ ᱜᱮᱭᱟ, ᱱᱤᱦᱟᱹᱛᱤ ᱟᱵᱚᱣᱟᱜ ᱡᱟᱹᱛᱤ ᱫᱷᱚᱨᱚᱢ ᱵᱟᱧᱪᱟᱣ ᱜᱮᱭᱟ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱟᱯᱮ ᱠᱚᱣᱟᱜ ᱵᱤᱫᱟᱹᱭ ᱤᱫᱤᱭᱮᱫᱟᱹᱧ, ᱥᱟᱶᱛᱮ ᱟᱨᱦᱚᱸ ᱫᱚᱦᱲᱟᱧ ᱢᱮᱛᱟ ᱯᱮ ᱠᱟᱹᱱᱟᱹᱧ, ᱡᱟᱦᱮᱨ ᱟᱭᱳ ᱢᱟᱨᱟᱝ ᱵᱩᱨᱩ ᱴᱷᱮᱱ ᱫᱚ ᱵᱚᱭᱦᱟ ᱵᱤᱥᱣᱟᱥ ᱫᱚᱦᱚᱭ ᱢᱟ᱾ ᱟᱵᱚᱣᱟᱜ ᱦᱤᱛᱟᱹᱞ ᱯᱩᱛᱷᱤ ᱦᱚᱸ ᱟᱵᱚᱣᱟᱜ ᱫᱷᱚᱨᱚᱢ ᱯᱩᱛᱷᱤ ᱢᱮᱱᱛᱮ ᱵᱤᱥᱣᱟᱥ ᱫᱚᱦᱚᱭ ᱢᱟ᱾ ᱛᱮᱦᱮᱧ ᱥᱟᱹᱨᱤ ᱥᱟᱨᱱᱟ ᱵᱤᱫᱤᱱ ᱨᱟᱯᱟᱪᱟᱜ ᱵᱷᱤᱛᱨᱤ ᱨᱮ ᱛᱮᱦᱮᱧ ᱚᱱᱠᱟ ᱟᱞᱚᱵᱚᱱ ᱨᱟᱯᱟᱪᱟᱜ ᱢᱟ, ᱡᱮᱢᱚᱱ ᱛᱮᱦᱮᱧ ᱦᱚᱲ ᱦᱤᱱᱫᱩ ᱛᱮ ᱠᱷᱨᱤᱥᱴᱟᱱ ᱛᱮᱠᱚ ᱪᱟᱞᱟᱜ ᱢᱟ ᱢᱮᱱᱛᱮ᱾ ᱱᱚᱣᱟ ᱨᱟᱯᱟᱪᱟᱜ ᱟᱞᱚ ᱫᱚᱦᱚᱭ ᱢᱟ᱾ ᱨᱟᱯᱟᱪᱟᱜ ᱵᱚᱱ ᱫᱚᱦᱚ ᱠᱮᱫ ᱠᱷᱟᱱ ᱟᱵᱚᱣᱟᱜ ᱦᱚᱸ, ᱟᱵᱚ ᱦᱚᱸᱵᱚᱱ ᱪᱟᱵᱟᱭᱮᱱᱟ, ᱟᱢᱟᱜ ᱩᱯᱨᱩᱢ ᱛᱟᱢ ᱪᱟᱵᱟᱭᱮᱱᱟ᱾ ᱚᱱᱟ ᱪᱤᱠᱟᱹ ᱟᱢᱟᱜ ᱩᱯᱨᱩᱢ ᱵᱟᱧᱪᱟᱣ ᱫᱚᱦᱚ ᱞᱟᱹᱜᱤᱫ ᱠᱷᱟᱱ ᱵᱚᱭᱦᱟ, ᱫᱚᱦᱲᱟᱧ ᱢᱮᱛᱟᱫ ᱢᱮ, ᱟᱢᱟᱜ ᱡᱟᱦᱮᱨ ᱛᱷᱟᱱ, ᱵᱚᱸᱜᱟ ᱵᱩᱨᱩ ᱛᱷᱟᱱ ᱦᱩᱭᱩᱜ ᱠᱟᱱᱟ, ᱡᱟᱦᱮᱨ ᱛᱷᱟᱱ ᱪᱮᱛᱟᱱ ᱨᱮ ᱵᱤᱥᱣᱟᱥ ᱫᱚᱦᱚᱭ ᱢᱮ, ᱡᱟᱦᱮᱨ ᱢᱟᱨᱟᱝ ᱵᱩᱨᱩ ᱴᱷᱮᱱ ᱵᱤᱥᱣᱟᱥ ᱫᱚᱦᱚᱭ ᱢᱮ᱾ ᱱᱤᱱᱟᱹᱜ ᱜᱮ ᱢᱮᱱ ᱠᱟᱛᱮ ᱛᱮᱦᱮᱧ ᱱᱚᱣᱟ ᱮᱯᱤᱥᱳᱰ ᱠᱷᱚᱱᱟᱜ ᱛᱮᱦᱮᱧ ᱵᱤᱫᱟᱹᱭ ᱤᱫᱤᱭᱮᱫ ᱟᱹᱧ᱾ ᱵᱩᱜᱤ ᱟᱨ ᱵᱟᱹᱲᱤᱡ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ, ᱡᱮᱢᱚᱱ ᱵᱩᱜᱤ ᱵᱟᱹᱲᱤᱡ ᱛᱮᱦᱮᱧ ᱟᱯᱮ ᱤᱧ ᱯᱮ ᱞᱟᱹᱭᱟᱹᱧᱟ᱾ ᱡᱩᱫᱤ ᱚᱱᱟ ᱵᱟᱹᱲᱤᱡ ᱤᱧ ᱢᱮᱱ ᱟᱠᱟᱫ, ᱚᱱᱟ ᱦᱚᱸ ᱠᱚᱢᱮᱱᱴ ᱛᱮᱯᱮ ᱞᱟᱹᱭᱟᱹᱧ ᱜᱮᱭᱟ ᱢᱮᱱᱛᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱚᱱᱟ ᱪᱤᱠᱟᱹ ᱫᱮᱞᱟ ᱵᱚᱱ ᱫᱚᱦᱲᱟ ᱟᱨᱦᱚᱸ ᱱᱤᱨᱚᱲ ᱢᱚᱱᱮᱛᱮ, ᱢᱤᱫ ᱢᱚᱱᱮᱛᱮ ᱡᱚᱛᱚ ᱦᱚᱲ ᱛᱮᱵᱚᱱ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ᱾ ᱥᱟᱶᱛᱮ ᱜᱩᱨᱩ ᱜᱚᱢᱠᱮ ᱦᱤᱛᱟᱹᱞ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱱᱩᱠᱤᱱ ᱴᱷᱮᱱ ᱦᱚᱸ ᱫᱮᱞᱟ ᱵᱚᱱ ᱜᱚᱰ ᱡᱚᱦᱟᱨᱚᱜᱼᱟ, ᱱᱟᱯᱟᱭ ᱵᱩᱫᱽᱫᱷᱤ ᱫᱤᱥᱟᱹ ᱠᱤᱱ ᱮᱢᱟ ᱵᱚᱱ ᱢᱟ, ᱦᱚᱨ ᱰᱟᱦᱟᱨ ᱠᱤᱱ ᱩᱫᱩᱜ ᱟᱵᱚᱱ ᱢᱟ ᱢᱮᱱᱛᱮ ᱩᱱᱠᱤᱱ ᱴᱷᱮᱱ ᱵᱚᱱ ᱜᱚᱰ ᱡᱚᱦᱟᱨᱚᱜᱼᱟ᱾ ᱟᱨ ᱩᱱᱠᱤᱱ ᱴᱷᱮᱱ ᱜᱚᱰ ᱡᱚᱦᱟᱨ ᱠᱟᱛᱮ ᱫᱮᱞᱟ ᱛᱮᱦᱮᱧ ᱱᱚᱣᱟ ᱴᱚᱯᱤᱠ ᱠᱷᱚᱱᱟᱜ, ᱱᱚᱣᱟ ᱰᱤᱥᱠᱟᱥᱚᱱ ᱠᱷᱚᱱᱟᱜ ᱥᱟᱱᱟᱢ ᱠᱚ ᱵᱤᱫᱟᱹᱭ ᱵᱚᱱ ᱤᱫᱤᱭᱟ᱾ ᱢᱟ ᱛᱚᱵᱮ ᱡᱚᱦᱟᱨ᱾